ᱪᱟᱸᱫᱽ ᱵᱷᱟᱭᱨᱳ, ᱯᱷᱩᱞᱳ ᱡᱷᱟᱱᱩ, ᱟᱨᱦᱚᱸ ᱩᱱᱠᱩ ᱟᱹᱭᱩᱨᱟᱱ ᱡᱚᱛᱚ ᱥᱟᱶᱛᱮᱱ ᱠᱚ ᱞᱟᱹᱣᱲᱤᱭᱟ, ᱩᱱᱠᱩ ᱥᱚᱸᱜᱮ ᱛᱮ ᱡᱟᱦᱟᱸ ᱠᱚ ᱵᱚᱸᱜᱟ ᱵᱩᱨᱩ ᱟᱠᱟᱱ, ᱩᱱᱠᱩ ᱧᱩᱛᱩᱢ ᱛᱮ ᱱᱚᱜᱼᱚᱭ ᱛᱮᱦᱮᱧ ᱟᱯᱮ ᱫᱟᱜ ᱞᱮ ᱦᱤᱨᱤᱡ ᱫᱟ᱾ ᱟᱨ ᱱᱚᱣᱟ ᱫᱟᱜ ᱫᱚ ᱢᱩᱨᱩᱫ ᱵᱟᱦᱟ, ᱤᱪᱟᱹᱜ ᱵᱟᱦᱟ ᱞᱮᱠᱟ ᱪᱮᱯᱮᱡ ᱦᱟᱹᱴᱤᱧ ᱠᱟᱛᱟ ᱞᱮᱯᱮ᱾ ᱢᱟ ᱛᱷᱚᱲᱟ ᱛᱷᱚᱲᱟ ᱵᱚᱱ ᱤᱭᱟᱹᱭᱟ᱾ ᱡᱚᱦᱟᱨ ᱫᱷᱟᱹᱨᱛᱤ ᱨᱮᱱ ᱥᱤᱧ ᱪᱟᱸᱫᱳ, ᱟᱢ ᱧᱩᱛᱩᱢ ᱛᱮᱦᱚᱸ ᱫᱟᱜ ᱞᱮ ᱦᱤᱨᱤᱡ ᱫᱟ, ᱟᱞᱮᱢ ᱥᱟᱹᱠᱷᱤ ᱥᱚᱵᱷᱟ ᱛᱟᱞᱮᱢ, ᱪᱮᱫᱟᱜ ᱵᱟᱝ ᱟᱞᱮ ᱱᱚᱣᱟ ᱡᱟᱦᱟᱸ ᱠᱩᱨᱩᱢᱩᱴᱩ ᱰᱟᱦᱟᱨ ᱞᱮ ᱯᱷᱮᱰ ᱟᱠᱟᱱ, ᱱᱚᱣᱟ ᱠᱩᱨᱩᱢᱩᱴᱩ ᱡᱮᱱᱚ ᱠᱚᱵᱚᱨ ᱜᱚᱜ ᱛᱟᱞᱮ ᱢᱟ᱾ ᱱᱩᱠᱩ ᱡᱚᱛᱚ ᱦᱟᱯᱲᱟᱢ ᱠᱚ, ᱟᱞᱮ ᱨᱮᱱ ᱞᱟᱦᱟᱱᱛᱤ ᱦᱟᱯᱲᱟᱢ ᱠᱚ ᱡᱚᱛᱚ ᱡᱟᱛᱮ ᱟᱞᱮ ᱛᱮ ᱫᱟᱜ ᱠᱚ ᱧᱟᱢ ᱢᱟ᱾ ᱢᱟ ᱛᱚᱵᱮ ᱥᱮᱫᱟᱭ ᱡᱟᱦᱟᱸ ᱦᱩᱞ ᱜᱟᱹᱨᱭᱟᱹ ᱠᱚ ᱟᱯᱮ ᱯᱮ ᱵᱚᱸᱜᱟ ᱛᱟᱞᱟᱣ ᱟᱠᱟᱱ, ᱟᱯᱮ ᱧᱩᱛᱩᱢ ᱛᱮ, ᱢᱟ ᱧᱩᱛᱩᱢ ᱢᱟ ᱵᱟᱞᱮ ᱵᱟᱲᱟᱭ ᱛᱟᱯᱮ, ᱟᱫᱚ ᱞᱟᱥᱟᱲᱦᱮᱫ ᱛᱮ ᱟᱯᱮ ᱧᱩᱛᱩᱢ ᱛᱮ ᱫᱟᱜ ᱞᱮ ᱮᱢᱟ ᱯᱮ ᱠᱟᱱᱟ ᱱᱚᱣᱟ ᱜᱟᱹᱰᱭᱟᱹ ᱨᱮ᱾ ᱢᱟ ᱛᱚᱵᱮ ᱫᱟᱜ ᱫᱚ ᱡᱟᱦᱮᱨ ᱵᱟᱵᱟ ᱡᱟᱦᱮᱨ ᱮᱨᱟ, ᱜᱚᱸᱥᱟᱭ ᱵᱟᱵᱟ ᱜᱚᱸᱥᱟᱭ ᱮᱨᱟ, ᱟᱨ ᱢᱚᱬᱮ ᱠᱚ ᱛᱩᱨᱩᱭ ᱠᱚ, ᱢᱟᱨᱟᱝ ᱵᱩᱨᱩ ᱥᱤᱫᱟᱹ ᱠᱟᱹᱱᱩᱣᱟᱜ ᱟᱹᱭᱩᱨ ᱛᱮ, ᱥᱤᱫᱟᱹ ᱠᱟᱹᱱᱩᱣᱟᱜ ᱟᱹᱭᱩᱨ ᱛᱮ ᱟᱨ ᱯᱷᱩᱞᱳ ᱡᱷᱟᱱᱩ, ᱪᱟᱸᱫᱽ ᱵᱷᱟᱭᱨᱳᱣᱟᱜ ᱟᱹᱭᱩᱨ ᱛᱮ ᱡᱟᱦᱟᱸ ᱯᱮ ᱞᱟᱦᱟᱣ ᱟᱠᱟᱱ ᱛᱟᱵᱚᱱ, ᱩᱱᱠᱩ ᱠᱚᱦᱚᱸ ᱱᱚᱜᱼᱚᱭ ᱵᱟᱦᱟ ᱞᱮ ᱮᱢᱟ ᱯᱮ ᱠᱟᱱᱟ᱾ ᱢᱟ ᱟᱞᱮᱭᱟᱜ ᱵᱟᱦᱟ ᱟᱛᱟᱝ ᱠᱟᱛᱟ ᱞᱮᱯᱮ᱾ सिद्धू कान्हू, चांद भैरव, फूलो झानो अमर रहे। अमर रहे, अमर रहे। संताल घाटा पोखर ᱡᱤᱛᱠᱟᱹᱨ। ᱡᱤᱛᱠᱟᱹᱨ, ᱡᱤᱛᱠᱟᱹᱨ। ᱥᱟᱱᱛᱟᱞ ᱜᱷᱟᱴᱟ ᱯᱚᱠᱚᱨ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱚᱰᱮ ᱜᱩᱢᱱᱟᱢ ᱥᱟᱦᱤᱫ ᱡᱟᱦᱟᱸ ᱛᱤᱱᱟᱹᱜ ᱦᱮᱱᱟᱜ ᱠᱚ, ᱚᱢᱚᱨ ᱨᱚᱦᱮ, ᱚᱢᱚᱨ ᱨᱚᱦᱮ᱾ अमर रहे, अमर रहे। ᱥᱤᱫᱩ ᱠᱟᱹᱱᱦᱩ, ᱪᱟᱸᱫ ᱵᱷᱟᱭᱨᱚ, ᱯᱷᱩᱞᱳ ᱡᱷᱟᱱᱚ ᱚᱢᱚᱨ ᱨᱚᱦᱮ, ᱚᱢᱚᱨ ᱨᱚᱦᱮ᱾ अमर रहे, अमर रहे। ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫ ᱵᱷᱟᱭᱨᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱮᱨᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱚᱰᱮ ᱦᱮᱡ ᱥᱮᱴᱮᱨ ᱠᱟᱱ ᱥᱟᱱᱟᱢ ᱦᱚᱲ ᱠᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱛᱟᱞ ᱯᱟᱨᱜᱟᱱᱟ ᱥᱛᱷᱟᱯᱱᱟ ᱫᱤᱵᱚᱥ ᱡᱤᱛᱠᱟᱹᱨ᱾ ᱥᱟᱱᱛᱟᱞ ᱯᱟᱨᱜᱟᱱᱟ ᱥᱛᱷᱟᱯᱱᱟ ᱫᱤᱵᱚᱥ ᱡᱤᱛᱠᱟᱹᱨ᱾ ᱥᱟᱱᱛᱟᱞ ᱯᱟᱨᱜᱟᱱᱟ ᱥᱛᱷᱟᱯᱱᱟ ᱫᱤᱵᱚᱥ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱛᱟᱞ ᱦᱩᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱛᱟᱞ ᱦᱩᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱛᱟᱞ ᱜᱷᱟᱴᱟ ᱯᱚᱠᱚᱨ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫ ᱵᱷᱟᱭᱨᱚ ᱡᱤᱛᱠᱟᱹᱨ᱾ ᱡᱤᱛᱠᱟᱹᱨ, ᱡᱤᱛᱠᱟᱹᱨ᱾ ᱟᱨ ᱜᱩᱢᱱᱟᱢ ᱥᱟᱦᱤᱫ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱭ ᱡᱷᱟᱲᱠᱷᱚᱸᱰ᱾ ᱤᱧ ᱱᱚᱰᱮ ᱜᱮ ᱛᱤᱸᱜᱩ᱾ ᱧᱮᱞᱮᱫ ᱢᱮᱭᱟ, ᱤᱧ ᱚᱞ ᱤᱫᱤ ᱥᱮ ᱫᱮᱨᱤᱜ ᱠᱟᱱᱟ ᱛᱚ᱾ ᱚᱱᱟ ᱜᱮᱵᱚᱱ ᱪᱟᱞᱟᱣ ᱜᱚᱫᱚᱜ ᱠᱟᱱᱟ ᱩᱥᱟᱹᱨᱟ᱾ ᱱᱚᱰᱮ᱾ ᱪᱟᱞᱟᱣ ᱱᱮ, ᱪᱟᱞᱟᱣ ᱱᱮ᱾ ᱴᱷᱤᱠ ᱜᱮᱭᱟ, ᱚᱱᱟ ᱤᱭᱟᱹ᱾ ᱚᱠᱟ ᱛᱮ ᱠᱟᱱᱟ ᱤᱭᱟᱹ? ᱵᱚᱥᱠᱚ᱾ ᱦᱮᱸ, ᱦᱮᱸ, ᱦᱮᱸ᱾ ᱦᱮᱸ, ᱡᱚᱛᱚ ᱦᱚᱲ ᱰᱚᱵᱚᱜ ᱟᱠᱚ ᱟᱨ ᱚᱱᱛᱮ ᱞᱟᱦᱟᱜ ᱟᱠᱚ᱾ ᱱᱚᱛᱮ ᱠᱷᱚᱡ, ᱱᱚᱛᱮ ᱠᱷᱚᱡ᱾ ᱟᱹᱰᱤ ᱢᱩᱥᱠᱤᱞ ᱦᱮᱸ᱾ ᱚᱸᱰᱮ ᱥᱴᱮᱡᱽ ᱥᱮᱫ ᱨᱮᱜᱮ ᱦᱟᱸᱜ ᱮᱢᱟ ᱠᱚᱣᱟ ᱵᱚᱱ᱾ ᱫᱟᱨᱮ ᱨᱚᱦᱚᱭ ᱫᱚ ᱚᱱᱟ ᱤᱭᱟᱹ ᱫᱟᱜ ᱥᱚᱢᱚᱭ, ᱫᱟᱜ ᱚᱱᱠᱟᱱ ᱥᱚᱢᱚᱭ ᱠᱚ ᱨᱚᱦᱚᱭ ᱠᱮᱫᱟ᱾ ᱠᱷᱟᱡ ᱜᱮ ᱡᱩᱞᱩᱜᱼᱟ᱾ ᱴᱟᱱᱟ ᱵᱟᱠᱚ ᱴᱷᱤᱠ ᱞᱮᱫᱟ᱾ ᱱᱚᱣᱟᱴᱟᱜ ᱦᱟᱱᱟᱴᱟᱜ ᱚᱞ ᱞᱮᱠᱷᱟᱱ ᱦᱩᱭᱩᱜᱼᱟ᱾ ᱛᱤᱸᱜᱩ ᱠᱚᱯᱮ᱾ ᱢᱟ ᱦᱟᱸᱜ ᱜᱟᱯᱟ ᱦᱤᱡᱩᱜ ᱯᱮ ᱤᱱᱥᱴᱟ ᱟᱭᱰᱤ ᱨᱮ, ᱵᱟᱹᱵᱩᱣᱟᱜ ᱟᱭᱰᱤ ᱨᱮ᱾ ᱵᱟᱹᱵᱩ ᱠᱟ ᱟᱭᱰᱤ ᱥᱚᱵ ᱢᱤᱞᱮᱜᱟ᱾ ᱵᱟᱹᱵᱩᱣᱟᱜ ᱟᱭᱰᱤ ᱨᱮ ᱡᱚᱛᱚ ᱯᱮ ᱧᱟᱢᱟ᱾ बस हम ᱵᱟᱞᱮ ᱧᱟᱢᱟ᱾ सौभाग्यवश हमारे जिला में एक उपायुक्त महोदय ऐसे महानुभाव आए, ये रविशंकर शुक्ला जी, जिनका दृष्टि आकर्षण हुआ। मुख्यमंत्री के सोरेन जी, जिनका पहल पर ये गौतम बाबू का प्रयास। ᱟᱵᱚ ᱥᱤᱫᱩ ᱠᱟᱹᱱᱦᱩ ᱟᱨ ᱟᱨᱦᱚᱸ ᱟᱭᱢᱟ ᱦᱚᱲ ᱩᱱᱠᱩᱣᱟᱜ ᱵᱚᱞᱤᱫᱟᱱ ᱠᱟᱛᱷᱟ ᱠᱟᱱᱟ ᱱᱚᱣᱟ ᱫᱚ, ᱩᱱᱠᱩᱣᱟᱜ ᱵᱚᱞᱤᱫᱟᱱ ᱥᱚᱨᱵᱚᱥ ᱛᱮᱭᱟᱜ ᱠᱟᱛᱷᱟ ᱠᱟᱱᱟ᱾ পুরের ইতিহাসকে তুলে ধরেছি এবং এটাকে যে ওই রবিশঙ্কর শুক্লা মহাশয় মানে ব্যাপারটাকে গুরুত্ব দিলেন, উনি এখানে এসে সবার সামনে বলেছিলেন যে गौतम दा, हिंदी अखबार में हम खबर पढ़े हैं, उस खबर से हम संज्ञान नहीं ले रहे हैं। और इस कमिश्नरी के अंदर में, संथाल परगना कमिश्नरी के अंदर में ही, प्रमंडल के अंदर में दिख रहा है। ᱤᱧ ᱫᱚ ᱤᱧᱟᱹᱜ ᱠᱟᱛᱷᱟ ᱪᱷᱳᱴ ᱠᱟᱹᱴᱤᱡ ᱠᱟᱛᱷᱟᱧ ᱢᱩᱪᱟᱹᱫ ᱠᱟᱱ ᱛᱟᱵᱚᱱᱟ᱾ ᱡᱚᱛᱚ ᱠᱚ ᱡᱚᱦᱟᱨ᱾ ᱥᱤᱫᱚ ᱠᱟᱹᱱᱦᱩ ᱠᱤᱱ ᱡᱟᱱᱟᱢ ᱞᱮᱱ ᱨᱮ, ᱦᱩᱞ ᱫᱚ ᱡᱟᱱᱟᱢ ᱞᱮᱱ᱾ ᱡᱚᱡᱚᱢ ᱫᱷᱟᱹᱵᱤ ᱛᱤᱨᱮ ᱯᱨᱚᱠᱟᱥ ᱛᱤᱨᱮ ᱛᱟᱹᱠᱤᱱᱟ ᱯᱟᱹᱲᱤ, ᱡᱚᱡᱚᱢ ᱫᱷᱟᱹᱵᱤ ᱛᱤᱨᱮ ᱯᱨᱚᱠᱟᱥ ᱛᱤᱨᱮ ᱛᱟᱹᱠᱤᱱᱟ ᱯᱟᱹᱲᱤ, ᱵᱷᱟᱨᱚᱛ ᱫᱤᱥᱚᱢ ᱥᱟᱹᱫᱷᱤᱱ ᱞᱟᱹᱜᱤᱫ᱾ ᱞᱟᱹᱲᱦᱟᱹᱭ ᱦᱩᱭᱩᱜ ᱛᱟᱵᱚᱱᱟ, ᱦᱮᱸ ᱥᱮ ᱵᱟᱝ? ᱪᱮᱫ ᱯᱮ ᱢᱮᱱᱫᱟ? ᱪᱮᱫ ᱠᱟᱱᱟ ᱧᱮᱞ ᱞᱟᱹᱜᱤᱫ? ᱪᱮᱫ ᱟᱹᱜᱩ ᱠᱟᱫᱟ ᱯᱮ ᱥᱟᱸᱫᱮᱥ? ᱪᱟᱣᱞᱮ ᱟᱨ ᱯᱚᱭᱥᱟ ᱢᱮᱱᱟᱜᱼᱟ᱾ ᱯᱚᱭᱥᱟ ᱫᱚ ᱚᱠᱚᱨ? ᱱᱤᱭᱟᱹ ᱨᱮᱜᱮ ᱢᱮᱱᱟᱜᱼᱟ᱾ ᱱᱤᱭᱟᱹ ᱨᱮᱜᱮ ᱢᱮᱱᱟᱜᱼᱟ? ᱯᱟᱥᱮ᱾ ᱚᱠᱚᱨ? ᱦᱮᱸ᱾ ᱟᱹᱰᱤ ᱟᱹᱰᱤ ᱥᱟᱨᱦᱟᱣ, ᱜᱚᱲᱚᱭᱮᱱᱟ ᱯᱮ᱾ ᱪᱮᱫ ᱪᱮᱫ ᱟᱹᱜᱩ ᱠᱟᱫᱟ ᱯᱮ ᱥᱟᱸᱫᱮᱥ ᱨᱮ? ᱪᱟᱣᱞᱮ ᱟᱨ ᱯᱚᱭᱥᱟ᱾ ᱪᱟᱣᱞᱮ ᱟᱨ ᱯᱚᱭᱥᱟ᱾ ᱱᱚᱛᱮ ᱠᱚᱭᱚᱜ ᱠᱟᱛᱮ ᱞᱟᱹᱭ ᱢᱮ, ᱪᱮᱫ ᱟᱹᱜᱩ ᱠᱟᱫᱟ ᱯᱮ ᱥᱟᱸᱫᱮᱥ ᱨᱮ? ᱪᱟᱣᱞᱮ ᱟᱨ ᱯᱚᱭᱥᱟ᱾ ᱪᱟᱣᱞᱮ ᱟᱨ ᱯᱚᱭᱥᱟ᱾ ᱪᱮᱫ ᱧᱩᱛᱩᱢ? ᱯᱨᱚᱵᱤᱱ ᱥᱚᱨᱮᱱ᱾ ᱡᱚᱦᱟᱨ ᱢᱟᱨᱟᱝ᱾ ᱦᱮᱸ, ᱱᱚᱣᱟ ᱫᱚ ᱪᱮᱫ ᱥᱟᱸᱫᱮᱥ ᱠᱟᱱ ᱛᱟᱵᱚᱱᱟ? ᱱᱚᱣᱟ ᱫᱚ ᱥᱟᱸᱫᱮᱥ ᱫᱚ ᱱᱚᱣᱟ ᱡᱟᱦᱟᱸ ᱱᱚᱣᱟ 22 ᱰᱤᱥᱮᱢᱵᱚᱨ ᱵᱚᱱ ᱢᱟᱱᱟᱣ ᱠᱮᱫᱟ, ᱟᱫᱚ ᱱᱚᱣᱟ ᱨᱮᱭᱟᱜ ᱵᱚᱞᱮ ᱪᱟᱣᱞᱮ ᱞᱮ ᱟᱹᱜᱩ ᱠᱮᱫᱟ᱾ ᱪᱟᱣᱞᱮ ᱮᱢᱚᱜ ᱦᱩᱭᱩᱜ ᱠᱟᱱᱟ, ᱜᱚᱲᱚ᱾ ᱦᱮᱸ, ᱜᱚᱲᱚ ᱞᱮ ᱮᱢ ᱮᱫᱟ᱾ ᱢᱟᱛᱠᱚᱢ ᱞᱟᱴᱷᱮ ᱦᱤᱲᱤᱧ ᱠᱟᱛᱮ ᱢᱟᱛᱠᱚᱢ ᱴᱩᱰᱩ ᱞᱮᱱᱠᱩ ᱥᱟᱱᱛᱟᱲ ᱦᱚᱯᱚᱱ ᱥᱤᱫᱚ ᱠᱟᱹᱱᱦᱩ᱾ ᱴᱩᱰᱩ ᱞᱮᱱᱠᱩ ᱥᱟᱱᱛᱟᱲ᱾ 22 ᱰᱤᱥᱮᱢᱵᱚᱨ᱾ ᱟᱨ ᱱᱚᱰᱮ ᱛᱤᱱᱟᱹᱜ ᱵᱚ ᱥᱚᱦᱚᱨ ᱥᱮᱴᱮᱨ ᱠᱟᱱ ᱱᱤᱭᱟᱹ ᱥᱩᱨ ᱠᱚ ᱥᱟᱺᱜᱤᱧ ᱠᱷᱚᱱ ᱦᱮᱡ ᱥᱮᱴᱮᱨ ᱠᱟᱱ ᱜᱚ ᱵᱟᱵᱟ, ᱵᱚᱭᱦᱟ, ᱜᱤᱫᱽᱨᱟᱹ ᱠᱚ ᱡᱚᱛᱚ ᱤᱧ ᱥᱮᱫ ᱠᱷᱚᱱ ᱵᱚᱨᱟᱵᱚᱨᱚ ᱡᱚᱦᱟᱨ᱾ ᱛᱮᱦᱮᱧ ᱟᱹᱜᱤᱞ ᱦᱟᱯᱲᱟᱢ ᱠᱚ ᱫᱤᱞᱜᱟᱹᱨᱤᱭᱟᱹ ᱥᱤᱫᱚ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ ᱟᱨ ᱛᱤᱱᱟᱹᱜ ᱩᱱᱠᱩ ᱦᱚᱲ ᱵᱚᱱ, ᱥᱟᱱᱛᱟᱞ ᱯᱟᱨᱜᱟᱱᱟ ᱥᱛᱷᱟᱯᱚᱱᱟ ᱫᱤᱵᱚᱥ ᱠᱟᱱ ᱜᱮᱭᱟ᱾ ᱟᱫᱚ ᱱᱚᱣᱟ ᱫᱚ ᱟᱹᱰᱤ ᱞᱟᱹᱴᱩ ᱤᱛᱤᱦᱟᱥ ᱠᱟᱱ ᱛᱟᱵᱚᱱᱟ᱾ ᱟᱫᱚ ᱦᱩᱞᱜᱟᱹᱨᱤᱭᱟᱹ ᱠᱚᱫᱚ ᱫᱤᱥᱟᱹ ᱫᱚ ᱫᱚᱦᱚ ᱫᱚ ᱡᱟᱹᱨᱩᱲ ᱜᱮ ᱛᱟᱵᱚᱱᱟ᱾ ᱪᱮᱫᱟᱜ ᱠᱤ ᱩᱱᱠᱩ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱫᱤᱥᱚᱢ ᱞᱟᱹᱜᱤᱫ ᱢᱟᱭᱟᱢ ᱟᱹᱛᱩ ᱠᱮᱫᱟ ᱠᱚ᱾ ᱛᱚᱵᱮ ᱮᱱᱮᱡ ᱜᱮ ᱱᱤᱛ ᱟᱵᱚ ᱱᱚᱰᱮ ᱱᱚᱣᱟ ᱡᱟᱭᱜᱟ ᱨᱮ ᱢᱮᱱᱟᱜ ᱵᱚᱱᱟ᱾ ᱛᱚᱵᱮ ᱱᱟᱨᱟᱭᱟᱵᱚᱱ, ᱡᱚᱛᱚ ᱦᱚᱲ ᱞᱟᱹᱭ ᱵᱚᱱ᱾ ᱚᱱᱛᱮ ᱠᱷᱚᱡ ᱵᱷᱤᱰᱤᱭᱳ ᱠᱚ᱾ ᱟᱨ ᱛᱤ ᱦᱚᱸ ᱱᱚᱝᱠᱟ ᱱᱚᱝᱠᱟᱭᱟᱵᱚᱱ ᱦᱟᱸᱜ᱾ ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱡᱤᱛᱠᱟᱹᱨ, ᱡᱤᱛᱠᱟᱹᱨ! ᱪᱟᱸᱫ ᱵᱷᱟᱭᱨᱳ ᱡᱤᱛᱠᱟᱹᱨ! ᱡᱤᱛᱠᱟᱹᱨ, ᱡᱤᱛᱠᱟᱹᱨ! ᱥᱟᱱᱛᱟᱲ ᱯᱟᱨᱜᱟᱱᱟ ᱥᱛᱷᱟᱯᱚᱱᱟ ᱫᱤᱵᱚᱥ ᱡᱤᱛᱠᱟᱹᱨ! ᱡᱤᱛᱠᱟᱹᱨ, ᱡᱤᱛᱠᱟᱹᱨ! ᱥᱟᱱᱛᱟᱲ ᱠᱟᱱᱴᱟ ᱯᱟᱠᱷᱟᱲ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱪᱟᱸᱫ ᱵᱷᱟᱭᱨᱳ ᱡᱤᱛᱠᱟᱹᱨ! ᱡᱤᱛᱠᱟᱹᱨ, ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱡᱤᱛᱠᱟᱹᱨ, ᱡᱤᱛᱠᱟᱹᱨ! ᱵᱷᱟᱥᱟ ᱫᱤᱵᱚᱥ ᱡᱤᱛᱠᱟᱹᱨ! ᱡᱤᱛᱠᱟᱹᱨ, ᱡᱤᱛᱠᱟᱹᱨ! ᱥᱟᱱᱛᱟᱲ ᱠᱟᱱᱴᱟ ᱯᱟᱠᱷᱟᱲ ᱡᱤᱛᱠᱟᱹᱨ! ᱡᱤᱛᱠᱟᱹᱨ, ᱡᱤᱛᱠᱟᱹᱨ! ᱡᱚᱭ ᱡᱷᱟᱲᱠᱷᱚᱸᱰ! ᱡᱚᱭ ᱡᱷᱟᱲᱠᱷᱚᱸᱰ! ᱡᱟᱦᱟᱸᱭ ᱢᱤᱫ ᱵᱟᱨ ᱠᱟᱛᱷᱟ ᱨᱚᱲ ᱨᱮᱭᱟᱜ ᱢᱮᱱᱟᱜ ᱠᱷᱟᱱ ᱞᱚᱜᱚᱱ ᱱᱚᱰᱮ ᱥᱟᱶ ᱥᱮᱴᱮᱨ ᱛᱟᱵᱚᱱ ᱯᱮ ᱟᱨ ᱵᱚᱭᱦᱟ ᱢᱤᱥᱨᱟ ᱠᱚ ᱞᱟᱹᱭ ᱟᱸᱡᱚᱢ ᱛᱟᱵᱚᱱ ᱯᱮ᱾ ᱢᱟᱱᱚᱱᱤᱭᱚ ᱞᱟᱹᱣᱲᱤᱭᱟᱹ ᱠᱚ, ᱥᱟᱶᱟᱭ ᱥᱩᱥᱟᱹᱨᱤᱭᱟᱹ ᱠᱚ, ᱡᱟᱦᱟᱸᱭ ᱢᱤᱫ ᱵᱟᱨᱭᱟ ᱠᱟᱛᱷᱟ ᱯᱮ ᱨᱚᱲ ᱠᱷᱟᱱ ᱞᱚᱜᱚᱱ ᱱᱚᱰᱮ ᱥᱮᱴᱮᱨ ᱛᱟᱵᱚᱱ ᱯᱮ ᱟᱨ ᱢᱤᱫ ᱵᱟᱨᱭᱟ ᱠᱟᱛᱷᱟ ᱫᱚᱦᱚ ᱨᱮᱭᱟᱜ ᱦᱩᱭᱮᱱ ᱛᱟᱯᱮᱭᱟ, ᱪᱮᱫ ᱪᱮᱫ ᱢᱟᱝ ᱛᱟᱦᱮᱸ ᱠᱟᱱ ᱛᱟᱯᱮᱭᱟ? ᱥᱚᱨᱠᱟᱨ ᱴᱷᱮᱱ ᱱᱚᱣᱟ ᱜᱮ ᱢᱟᱝ ᱞᱮ ᱫᱚᱦᱚ ᱠᱮᱫᱟ, ᱡᱟᱦᱟᱸ ᱫᱚ 22 ᱰᱤᱥᱮᱢᱵᱚᱨ ᱥᱟᱱᱛᱟᱞ ᱯᱟᱨᱜᱟᱱᱟ ᱥᱛᱷᱟᱯᱚᱱᱟ ᱫᱤᱵᱚᱥ ᱫᱚ ᱨᱟᱡᱽᱠᱤᱭᱚ ᱟᱨ ᱨᱟᱥᱴᱨᱤᱭᱚ ᱥᱛᱚᱨ ᱨᱮ ᱡᱟᱛᱮ ᱢᱟᱱᱱᱚᱛᱟᱭ ᱧᱟᱢ ᱚᱱᱟ ᱫᱤᱱ᱾ ᱫᱚᱥᱟᱨ ᱢᱟᱝ ᱱᱤᱭᱟᱹ ᱛᱟᱦᱮᱸᱭᱮᱱᱟ ᱡᱮ 22 ᱰᱤᱥᱮᱢᱵᱚᱨ ᱥᱟᱱᱛᱟᱞ ᱯᱟᱨᱜᱟᱱᱟ ᱥᱛᱷᱟᱯᱚᱱᱟ ᱫᱤᱵᱚᱥ ᱫᱚ ᱨᱟᱡᱽᱠᱤᱭᱚ ᱢᱮᱞᱟ ᱨᱮᱭᱟᱜ ᱟᱭᱳᱡᱤᱛ ᱛᱟᱦᱮᱱ ᱥᱚᱨᱠᱟᱨ ᱥᱮᱫ ᱠᱷᱚᱱ᱾ ᱛᱮᱥᱟᱨ ᱢᱟᱝ ᱫᱚ ᱱᱤᱭᱟᱹ ᱠᱟᱱᱟ, ᱱᱚᱰᱮ ᱡᱟᱦᱟᱸ ᱛᱤᱱᱟᱹᱜ ᱜᱮ ᱜᱩᱢᱱᱟᱢ ᱥᱟᱹᱦᱤᱫ ᱦᱮᱱᱟᱜ ᱟᱠᱟᱫ ᱠᱚ, ᱚᱱᱟ ᱥᱟᱹᱦᱤᱫ ᱥᱢᱟᱨᱚᱠ ᱦᱩᱭᱩᱜ ᱫᱚᱨᱠᱟᱨ᱾ ᱚᱠᱟᱨᱮ ᱚᱱᱟ ᱫᱚ? ᱱᱚᱣᱟ ᱥᱟᱱᱛᱟᱞ ᱠᱟᱴᱟ ᱯᱚᱠᱷᱚᱨ ᱨᱮ᱾ ᱫᱚᱥᱟᱨ ᱢᱟᱝ ᱫᱚ ᱛᱟᱦᱮᱱᱚᱜ ᱠᱟᱱᱟ ᱥᱟᱱᱛᱟᱞ ᱠᱟᱴᱟ ᱯᱚᱠᱷᱚᱨ ᱨᱮᱭᱟᱜ ᱱᱚᱣᱟ ᱥᱩᱱᱫᱚᱨᱤᱠᱚᱨᱚᱱ ᱦᱩᱭᱩᱜ ᱫᱚᱨᱠᱟᱨ ᱠᱟᱱᱟ, ᱡᱟᱦᱟᱸ ᱫᱚ ᱦᱳᱞᱰᱤᱝ ᱟᱨ ᱞᱳᱦᱟ ᱨᱮᱭᱟᱜ ᱜᱨᱤᱞ ᱨᱟᱹᱯᱩᱫ ᱟᱠᱟᱱ, ᱚᱱᱟ ᱟᱹᱰᱤ ᱩᱥᱟᱹᱨᱟ ᱡᱟᱛᱮ ᱢᱮᱨᱟᱢᱚᱛᱤ ᱥᱚᱨᱠᱟᱨ ᱥᱮᱫ ᱠᱷᱚᱱ ᱦᱩᱭᱩᱜ᱾ ᱟᱨ ᱪᱚᱛᱷᱟ ᱢᱟᱝ ᱫᱚ ᱦᱩᱭᱩᱜ ᱠᱟᱱᱟ ᱱᱤᱭᱟᱹ ᱜᱮ, ᱡᱮ ᱱᱚᱰᱮ ᱡᱟᱦᱟᱸ ᱛᱤᱱᱟᱹᱜ ᱜᱮ ᱟᱵᱚᱨᱮᱱ ᱥᱟᱱᱛᱟᱞ ᱵᱤᱫᱽᱨᱳᱦᱚ ᱨᱮᱱ ᱥᱚᱛᱚᱱᱛᱨᱚᱛᱟ ᱥᱮᱱᱟ, ᱭᱟᱱᱤ ᱥᱤᱫᱩ ᱢᱩᱨᱢᱩ, ᱠᱟᱹᱱᱦᱩ ᱢᱩᱨᱢᱩ, ᱪᱟᱸᱫᱽ ᱵᱷᱳᱭᱨᱚᱵ, ᱯᱷᱩᱞᱳ ᱡᱷᱟᱱᱳ ᱢᱩᱨᱢᱩ, ᱱᱩᱠᱩ ᱠᱚᱣᱟᱜ ᱱᱚᱰᱮ ᱯᱨᱚᱛᱤᱢᱟ ᱦᱩᱭᱩᱜ ᱡᱟᱹᱨᱩᱲ ᱠᱟᱱᱟ᱾ ᱥᱟᱱᱛᱟᱞ ᱠᱟᱴᱟ ᱯᱚᱠᱷᱚᱨ ᱫᱚ ᱨᱟᱥᱴᱨᱤᱭᱚ ᱫᱷᱚᱨᱚᱦᱚᱨ ᱜᱷᱳᱥᱤᱛ ᱦᱩᱭᱩᱜ ᱡᱟᱹᱨᱩᱲ ᱠᱟᱱᱟ᱾ ᱤᱧ ᱫᱚ ᱥᱟᱱᱛᱟᱞ ᱦᱩᱞ ᱟᱠᱷᱲᱟ ᱨᱮᱱ ᱚᱫᱷᱭᱚᱠᱥ, ᱧᱩᱛᱩᱢ ᱛᱤᱧ ᱫᱚ ᱥᱩᱱᱤᱞ ᱢᱩᱨᱢᱩ᱾ ᱟᱨᱦᱚᱸ ᱱᱚᱣᱟ ᱠᱚ ᱯᱨᱚᱪᱟᱨ ᱡᱮᱢᱚᱱ ᱯᱨᱚᱥᱟᱨ, ᱱᱚᱝᱠᱟ ᱱᱚᱝᱠᱟᱱᱟᱜ ᱱᱚᱰᱮ ᱥᱟᱱᱛᱟᱞ ᱠᱟᱴᱟ ᱯᱚᱠᱨᱟ ᱨᱮᱭᱟᱜ ᱯᱨᱳᱜᱨᱟᱢ ᱨᱮ ᱟᱨᱦᱚᱸ ᱵᱚ ᱱᱮᱣᱛᱟ ᱠᱚ᱾ ᱡᱮᱭᱥᱮ ᱟᱞᱮ ᱛᱮᱦᱮᱧ ᱫᱚ ᱱᱟᱣᱟ ᱱᱟᱣᱟ ᱞᱮ ᱵᱟᱲᱟᱭ ᱠᱟᱱ ᱛᱟᱦᱮᱸᱜᱼᱟ, ᱤᱧ ᱫᱚ ᱛᱮᱦᱮᱧ ᱦᱟᱹᱵᱤᱡ ᱱᱚᱣᱟ ᱠᱚ ᱯᱨᱳᱜᱨᱟᱢ ᱫᱚ ᱵᱟᱹᱧ ᱵᱩᱡᱽ ᱠᱟᱫ ᱛᱟᱦᱮᱸᱜᱼᱟ᱾ ᱟᱫᱚ ᱱᱮᱥ ᱵᱚᱪᱷᱚᱨ ᱜᱮ ᱱᱟᱣᱟᱧ ᱵᱟᱲᱟᱭ ᱠᱟᱫᱟ, ᱟᱫᱚ ᱦᱮᱡ ᱥᱮᱴᱮᱨ ᱱᱟᱹᱧ᱾ ᱱᱤᱭᱟᱹ ᱠᱚ ᱨᱚᱲ ᱠᱟᱛᱮ ᱚᱠᱟ ᱠᱚᱨᱮᱧ ᱨᱚᱲ ᱵᱷᱩᱞ ᱠᱟᱜ ᱠᱷᱟᱡ ᱫᱚ ᱤᱠᱟᱹᱭ ᱛᱤᱧ ᱯᱮ᱾ ᱡᱚᱛᱚ ᱠᱚ ᱤᱧ ᱥᱮᱫ ᱠᱷᱚᱱ ᱡᱚᱦᱟᱨ᱾ ᱢᱤᱞᱟᱹᱣ ᱠᱟᱛᱮ ᱢᱤᱫᱴᱮᱱ ᱥᱚᱨᱠᱟᱨ ᱴᱷᱮᱱ ᱢᱟᱝ ᱵᱚᱱ ᱫᱚᱦᱚᱭᱮᱫᱟ ᱱᱚᱣᱟ ᱡᱟᱭᱜᱟ ᱤᱫᱤ ᱠᱟᱛᱮ, ᱚᱱᱟ ᱫᱚ ᱦᱩᱭᱩᱜ ᱠᱟᱱᱟ ᱥᱟᱱᱛᱟᱲ ᱯᱟᱨᱜᱟᱱᱟ, ᱡᱟᱦᱟᱸ ᱫᱚ ᱥᱟᱱᱛᱟᱲ ᱯᱟᱨᱜᱟᱱᱟ ᱥᱛᱷᱟᱯᱚᱱᱟ ᱫᱤᱵᱚᱥ ᱠᱚ ᱨᱟᱡᱽᱠᱤᱭᱚ ᱟᱨ ᱨᱟᱥᱴᱨᱤᱭᱚ ᱥᱛᱚᱨ ᱯᱟᱨ ᱢᱟᱱᱱᱚᱛᱟ ᱢᱤᱞᱮ, ᱨᱟᱡᱽᱠᱤᱭᱚ ᱟᱨ ᱨᱟᱥᱴᱨᱤᱭᱚ ᱯᱚᱨᱵᱚ ᱜᱷᱳᱥᱤᱛ ᱠᱤᱭᱟ ᱡᱟᱭᱮ᱾ ᱛᱟᱨᱯᱚᱨᱮ ᱦᱩᱭᱩᱜ ᱠᱟᱱᱟ ᱥᱚᱨᱠᱟᱨ ᱯᱨᱚᱥᱟᱥᱚᱱ ᱥᱟᱱᱛᱟᱞ ᱠᱟᱴᱟ ᱯᱚᱠᱷᱚᱨ ᱢᱮ ᱥᱟᱱᱛᱟᱲ ᱯᱟᱨᱜᱟᱱᱟ ᱥᱛᱷᱟᱯᱚᱱᱟ ᱫᱤᱵᱚᱥ ᱯᱟᱨ ᱨᱟᱡᱽᱠᱤᱭᱚ ᱠᱟᱨᱭᱚᱠᱨᱚᱢ ᱟᱭᱳᱡᱤᱛ ᱠᱟᱨᱮ᱾ ᱤᱱᱟᱹ ᱛᱟᱭᱱᱚᱢ ᱦᱩᱭᱩᱜ ᱠᱟᱱᱟ ᱥᱟᱱᱛᱟᱞ ᱠᱟᱴᱟ ᱯᱚᱠᱷᱚᱨ ᱢᱮ ᱥᱟᱦᱤᱫ ᱥᱛᱚᱢᱵᱷ ᱵᱟᱱᱟᱭᱟ ᱡᱟᱭᱮ ᱟᱨ ᱥᱟᱱᱛᱟᱞ ᱠᱟᱴᱟ ᱯᱚᱠᱷᱚᱨ ᱠᱟ ᱥᱩᱱᱫᱚᱨᱤᱠᱚᱨᱚᱱ ᱠᱤᱭᱟ ᱡᱟᱭᱮ, ᱦᱳᱞᱰᱤᱝ ᱚᱨ ᱞᱳᱦᱮ ᱠᱮ ᱜᱨᱤᱞ ᱠᱟ ᱢᱟᱨᱟᱢᱚᱛᱤ ᱠᱤᱭᱟ ᱡᱟᱭᱮ, ᱥᱟᱱᱛᱟᱞ ᱠᱟᱴᱟ ᱯᱚᱠᱷᱚᱨ ᱠᱚ ᱨᱟᱥᱴᱨᱤᱭᱚ ᱫᱷᱚᱨᱚᱦᱚᱨ ᱜᱷᱳᱥᱤᱛ ᱠᱤᱭᱟ ᱡᱟᱭᱮ, ᱥᱟᱱᱛᱟᱞ ᱠᱟᱴᱟ ᱯᱚᱠᱷᱚᱨ ᱢᱮ ᱥᱚᱛᱚᱱᱛᱨᱚᱛᱟ ᱥᱮᱱᱟᱱᱤ ᱥᱤᱫᱩ ᱢᱩᱨᱢᱩ, ᱠᱟᱹᱱᱦᱩ ᱢᱩᱨᱢᱩ, ᱪᱟᱸᱫᱽ ᱢᱩᱨᱢᱩ, ᱵᱷᱳᱭᱨᱚᱵ ᱢᱩᱨᱢᱩ, ᱯᱷᱩᱞᱳ ᱢᱩᱨᱢᱩ ᱚᱨ ᱡᱷᱟᱱᱳ ᱢᱩᱨᱢᱩ ᱠᱟ ᱯᱨᱚᱛᱤᱢᱟ ᱞᱟᱜᱟᱭᱟ ᱡᱟᱭᱮ᱾ ᱱᱤᱭᱟᱹ ᱠᱚᱜᱮ ᱥᱚᱨᱠᱟᱨ ᱴᱷᱮᱱ ᱟᱵᱚ ᱢᱟᱝ ᱵᱚᱱ ᱫᱚᱦᱚᱭᱟ᱾ ᱪᱮᱫ ᱞᱮᱠᱟ ᱛᱚᱵᱮ ᱨᱟᱹᱥᱠᱟᱹ ᱜᱮᱭᱟ ᱛᱟᱵᱚᱱ, ᱭᱟ ᱯᱚᱠᱷᱚᱨ ᱠᱟᱱ ᱛᱟᱵᱚᱱᱟ᱾ ᱡᱩᱞ ᱨᱮ ᱟᱵᱚᱣᱟᱜ ᱤᱛᱤᱦᱟᱥ ᱢᱮᱴᱟᱜ ᱠᱷᱟᱡ, ᱛᱚᱵᱮ ᱟᱵᱚᱣᱟᱜ ᱥᱚᱢᱟᱡᱽ ᱫᱚ ᱢᱮᱴᱟᱜᱼᱟ᱾ ᱡᱟᱦᱟᱸ ᱞᱮᱠᱟ ᱠᱷᱟᱛᱤᱭᱟᱱ ᱡᱩᱫᱤ ᱵᱟᱹᱱᱩᱜ ᱠᱷᱟᱡ, ᱟᱢᱟᱜ ᱩᱯᱨᱩᱢ ᱦᱩᱭ ᱫᱟᱲᱮᱭᱟᱜᱼᱟ? ᱵᱟᱝ ᱦᱩᱭ ᱫᱟᱲᱮᱭᱟᱜᱼᱟ᱾ ᱚᱱᱮ ᱚᱱᱠᱟ ᱱᱚᱣᱟ ᱚᱠᱟ ᱤᱛᱤᱦᱟᱥ ᱱᱟᱜᱟᱢ ᱠᱟᱱ ᱛᱟᱵᱚᱱ, ᱥᱟᱱᱛᱟᱞ ᱠᱟᱴᱟ ᱯᱩᱠᱷᱚᱨ, ᱥᱟᱱᱛᱟᱞ ᱯᱟᱨᱜᱟᱱᱟ ᱥᱛᱷᱟᱯᱚᱱᱟ ᱫᱤᱵᱚᱥ, ᱚᱱᱟ ᱡᱩᱫᱤ ᱪᱟᱵᱟ ᱞᱮᱱᱠᱷᱟᱡ, ᱛᱚᱵᱮ ᱟᱵᱚᱣᱟᱜ ᱥᱚᱢᱟᱡᱽ ᱪᱟᱵᱟᱜᱼᱟ᱾ ᱥᱟᱹᱨᱤ ᱠᱟᱱ ᱜᱮᱭᱟ? ᱟᱫᱚ ᱱᱚᱣᱟ ᱵᱩᱡᱽ ᱦᱩᱭᱩᱜ ᱛᱟᱵᱚᱱᱟ, ᱟᱭᱢᱟ ᱨᱚᱠᱚᱢ ᱛᱮ ᱨᱟᱡᱽᱱᱤᱛᱤᱠ ᱫᱟᱠᱚ, ᱟᱭᱢᱟ ᱨᱚᱠᱚᱢ ᱛᱮ ᱟᱵᱚᱣᱟᱜ ᱤᱛᱤᱦᱟᱥ ᱪᱟᱵᱟ ᱠᱩᱨᱩᱢᱩᱴᱩᱭ ᱫᱟᱠᱚ᱾ ᱟᱭᱢᱟ ᱦᱚᱲ ᱥᱟᱭᱮᱫ ᱵᱟᱰᱟᱭ ᱜᱮᱭᱟᱵᱚᱱ, ᱱᱚᱰᱮ ᱫᱚ ᱥᱟᱱᱛᱟᱞ ᱯᱟᱨᱜᱟᱱᱟ ᱜᱨᱟᱢᱤᱱ ᱵᱮᱝᱠ ᱛᱟᱦᱮᱸ ᱠᱟᱱᱟ, ᱥᱟᱹᱦᱤ ᱜᱮᱭᱟ? ᱵᱟᱰᱟᱭ ᱠᱟᱜ ᱜᱮᱭᱟᱵᱚᱱ? ᱞᱟᱦᱟᱨᱮ ᱱᱚᱰᱮ ᱥᱟᱱᱛᱟᱞ ᱯᱟᱨᱜᱟᱱᱟ ᱜᱨᱟᱢᱤᱱ ᱵᱮᱝᱠ ᱛᱟᱦᱮᱸ ᱠᱟᱱᱟ᱾ ᱪᱮᱫᱟᱜ ᱛᱟᱦᱮᱸ ᱠᱟᱱᱟ ᱥᱟᱱᱛᱟᱞ ᱯᱟᱨᱜᱟᱱᱟ ᱜᱨᱟᱢᱤᱱ ᱵᱮᱝᱠ? ᱪᱮᱫᱟᱜ ᱠᱤ ᱱᱚᱣᱟ ᱥᱟᱱᱛᱟᱞ ᱯᱟᱨᱜᱟᱱᱟ ᱟᱵᱚᱨᱮᱱ ᱥᱤᱫᱩ ᱠᱟᱹᱱᱦᱩ 38,000 ᱠᱷᱚᱱ ᱪᱮᱛᱟᱱ ᱢᱟᱭᱟᱢ ᱟᱹᱛᱩ ᱠᱮᱫᱟ ᱠᱚ, ᱛᱚᱵᱮ ᱱᱚᱣᱟ ᱥᱟᱱᱛᱟᱞ ᱯᱟᱨᱜᱟᱱᱟ ᱫᱚ ᱧᱟᱢ ᱠᱟᱱ ᱛᱟᱦᱮᱸ ᱠᱟᱱᱟ᱾ ᱚᱱᱟ ᱞᱟᱹᱜᱤᱫ ᱚᱱᱟ ᱧᱩᱛᱩᱢ ᱛᱮ ᱥᱟᱱᱛᱟᱞ ᱯᱟᱨᱜᱟᱱᱟ ᱜᱨᱟᱢᱤᱱ ᱵᱮᱝᱠ ᱛᱟᱦᱮᱸ ᱠᱟᱱᱟ᱾ ᱤᱠᱷᱟᱹᱱ ᱟᱹᱰᱤ ᱵᱷᱟᱵᱽᱱᱟᱣᱟᱜ ᱠᱟᱛᱷᱟ ᱠᱟᱱᱟ ᱠᱤ ᱚᱱᱟ ᱥᱟᱱᱛᱟᱞ ᱯᱟᱨᱜᱟᱱᱟ ᱜᱨᱟᱢᱤᱱ ᱵᱮᱝᱠ ᱫᱚ ᱫᱷᱤᱨᱮ ᱫᱷᱤᱨᱮ ᱠᱟᱛᱮ ᱪᱟᱵᱟ ᱠᱮᱫᱟ ᱠᱚ᱾ ᱚᱱᱟ ᱵᱟᱫ ᱫᱚ ᱮᱴᱟᱜ ᱵᱮᱝᱠ ᱚᱱᱟ ᱫᱚ ᱧᱩᱛᱩᱢ ᱠᱮᱫᱟ ᱠᱚ, ᱚᱱᱟ ᱫᱚ ᱵᱚᱱᱟᱧᱪᱚᱞ ᱵᱮᱝᱠ ᱵᱮᱱᱟᱣ ᱠᱮᱫᱟ ᱠᱚ, ᱟᱨ ᱱᱤᱛ ᱫᱚ ᱚᱱᱟ ᱫᱚ ᱡᱷᱟᱲᱠᱷᱚᱸᱰ ᱜᱨᱟᱢᱤᱱ ᱵᱮᱝᱠ ᱵᱮᱱᱟᱣ ᱠᱮᱫᱟ ᱠᱚ᱾ ᱟᱫᱚ ᱢᱤᱫᱴᱮᱡ ᱤᱛᱤᱦᱟᱥ ᱚᱠᱟ ᱛᱟᱦᱮᱸ ᱠᱟᱱ ᱛᱟᱵᱚ, ᱵᱮᱝᱠ ᱥᱚᱸᱜᱮ ᱡᱩᱲᱟᱹᱣ ᱛᱟᱦᱮᱸ ᱠᱟᱱ, ᱚᱱᱟ ᱫᱚ ᱪᱟᱵᱟᱭᱮᱱ ᱛᱟᱵᱚᱱᱟ᱾ ᱥᱟᱹᱨᱤ ᱠᱟᱱ ᱜᱮᱭᱟ? ᱟᱫᱚ ᱦᱚᱸᱜᱼᱚ ᱱᱚᱝᱠᱟ ᱟᱵᱚ ᱵᱟᱵᱚᱱ ᱡᱟᱜᱽᱨᱩᱠᱚᱜᱼᱟ ᱥᱟᱢᱟᱡᱤᱠ ᱨᱩᱯ ᱛᱮ, ᱛᱚᱵᱮ ᱟᱵᱚᱣᱟᱜ ᱤᱛᱤᱦᱟᱥ ᱫᱚ ᱪᱟᱵᱟᱜ ᱛᱟᱵᱚᱱᱟ᱾ ᱚᱱᱟ ᱞᱟᱹᱜᱤᱫ ᱱᱚᱣᱟ ᱜᱮ ᱱᱮᱦᱚᱨ, ᱡᱚᱛᱚ ᱴᱷᱮᱱ ᱱᱚᱣᱟ ᱜᱮ ᱱᱮᱦᱚᱨ ᱠᱤ ᱟᱵᱚᱣᱟᱜ ᱚᱠᱟ ᱤᱛᱤᱦᱟᱥ ᱠᱟᱱ ᱛᱟᱵᱚᱱ, ᱚᱱᱟ ᱫᱚ ᱢᱟᱱᱟᱣ ᱜᱮ ᱡᱟᱹᱨᱩᱲ ᱛᱟᱵᱚᱱᱟ᱾ ᱡᱟᱦᱟᱸ ᱞᱮᱠᱟ ᱛᱮᱜᱮ, ᱡᱟᱦᱟᱸ ᱛᱤᱱᱟᱹᱜ ᱜᱮ ᱦᱚᱲ ᱦᱤᱡᱩᱜ ᱵᱚᱱ, ᱮᱱᱦᱚᱸ ᱢᱟᱱᱟᱣ ᱫᱚ ᱡᱟᱹᱨᱩᱲ ᱜᱮ ᱛᱟᱵᱚᱱᱟ᱾ ᱧᱮᱞᱟᱵᱚᱱ, ᱡᱷᱟᱲᱠᱷᱚᱸᱰ ᱫᱤᱵᱚᱥ ᱢᱟᱱᱟᱣ ᱮᱫᱟ ᱠᱚ ᱥᱚᱨᱠᱟᱨ, ᱤᱠᱷᱟᱹᱱ ᱥᱟᱱᱛᱟᱲ ᱯᱟᱨᱜᱟᱱᱟ ᱤᱱᱟᱹᱜ ᱞᱟᱹᱴᱩ ᱤᱛᱤᱦᱟᱥ, ᱟᱝᱨᱮᱡᱽ ᱛᱟᱦᱮᱸ ᱠᱟᱱᱟ ᱠᱚ, ᱩᱱ ᱥᱚᱢᱚᱭ ᱨᱮᱜᱮ ᱥᱤᱫᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ 30,000 ᱠᱷᱚᱱ ᱪᱮᱛᱟᱱ ᱢᱟᱭᱟᱢ ᱟᱹᱛᱩ ᱠᱮᱫᱟ ᱠᱚ᱾ ᱥᱚᱨᱠᱟᱨ, ᱟᱝᱨᱮᱡᱽ ᱥᱚᱨᱠᱟᱨ ᱵᱚᱛᱚᱨ ᱱᱟᱭ, ᱟᱨ ᱵᱚᱛᱚᱨ ᱛᱮ ᱩᱱᱤ ᱢᱮᱱᱛᱮ, "ᱵᱟᱝ, ᱱᱩᱠᱩ ᱦᱚᱲ ᱦᱚᱯᱚᱱ ᱥᱚᱸᱜᱮ ᱫᱚ ᱵᱟᱹᱧ ᱫᱟᱲᱮᱭᱟᱜᱼᱟ᱾" ᱚᱱᱟ ᱞᱟᱹᱜᱤᱫ ᱟᱵᱚ ᱢᱤᱫᱴᱮᱡ ᱴᱚᱴᱷᱟᱭ ᱮᱢᱟᱜ ᱵᱚᱱᱟᱭ, ᱚᱱᱟᱜᱮ ᱧᱩᱛᱩᱢ ᱠᱟᱱᱟ ᱥᱟᱱᱛᱷᱟᱞ ᱯᱟᱨᱜᱟᱱᱟ᱾ ᱚᱠᱟ ᱫᱚ ᱨᱟᱹᱯᱩᱫ ᱠᱟᱛᱮ ᱱᱤᱛ ᱫᱚ ᱪᱷᱚᱴᱤ ᱡᱮᱞᱟ ᱵᱮᱱᱟᱣ ᱠᱟᱫᱟ ᱠᱚ᱾ ᱯᱟᱹᱠᱩᱲ, ᱥᱟᱦᱮᱵᱽᱜᱚᱸᱡᱽ, ᱜᱳᱰᱰᱟ, ᱡᱟᱢᱛᱟᱲᱟ, ᱦᱚᱸ ᱱᱚᱝᱠᱟ ᱪᱷᱚᱴᱤ ᱡᱮᱞᱟ ᱱᱤᱛ ᱫᱚ ᱢᱮᱱᱟᱜᱼᱟ᱾ ᱤᱠᱷᱟᱹᱱ ᱥᱟᱱᱛᱷᱟᱞ ᱯᱟᱨᱜᱟᱱᱟ ᱚᱠᱟ ᱯᱨᱚᱢᱚᱱᱰᱚᱞ ᱠᱟᱱ ᱛᱟᱵᱚᱱ, ᱚᱱᱟᱣᱟᱜ ᱤᱛᱤᱦᱟᱥ ᱫᱚ ᱢᱮᱱᱟᱜ ᱜᱮ ᱛᱟᱵᱚᱱᱟ᱾ ᱟᱫᱚ ᱱᱚᱣᱟ ᱥᱟᱱᱛᱷᱟᱞ ᱯᱟᱨᱜᱟᱱᱟ ᱡᱮ ᱧᱟᱢᱮᱱ, ᱱᱚᱣᱟ ᱥᱟᱱᱛᱟᱞ ᱵᱤᱫᱽᱨᱳᱦ ᱡᱮ ᱦᱩᱭᱮᱱ ᱛᱟᱵᱚᱱ, ᱱᱚᱣᱟ ᱵᱤᱫᱽᱨᱳᱦ ᱫᱚ ᱟᱝᱨᱮᱡᱽ ᱵᱤᱨᱩᱫᱷ ᱛᱟᱦᱮᱸ ᱠᱟᱱᱟ, ᱱᱚᱣᱟ ᱫᱚ ᱥᱚᱛᱚᱱᱛᱨᱚ ᱵᱤᱫᱽᱨᱳᱦ ᱛᱟᱦᱮᱸ ᱠᱟᱱᱟ᱾ ᱱᱚᱣᱟ ᱫᱚ ᱠᱷᱟᱹᱞᱤ ᱦᱚᱲ ᱦᱚᱯᱚᱱ ᱞᱟᱹᱜᱤᱫ ᱫᱚ ᱵᱟᱝ, ᱱᱚᱣᱟ ᱫᱚ ᱟᱵᱚ ᱫᱤᱥᱚᱢ ᱞᱟᱹᱜᱤᱫ ᱞᱟᱹᱲᱦᱟᱹᱭ ᱱᱟᱵᱚᱱ ᱟᱨ ᱡᱚᱛᱚ ᱦᱚᱲ ᱞᱟᱹᱜᱤᱫ ᱞᱟᱹᱲᱦᱟᱹᱭ ᱱᱟᱵᱚᱱ᱾ ᱡᱚᱛᱚ ᱠᱷᱚᱱ ᱞᱟᱹᱴᱩ ᱠᱟᱛᱷᱟ ᱱᱚᱣᱟ ᱠᱟᱱᱟ᱾ ᱟᱨ ᱱᱚᱣᱟ ᱤᱛᱤᱦᱟᱥ ᱨᱮ ᱱᱚᱝᱠᱟ ᱤᱛᱤᱦᱟᱥ ᱥᱟᱭᱮᱫ ᱵᱟᱝ ᱧᱟᱢᱚᱜ ᱠᱤ ᱡᱟᱦᱟᱱ ᱟᱱᱫᱳᱞᱚᱱ ᱜᱮ ᱟᱵᱚ ᱦᱚᱲ ᱦᱚᱯᱚᱱ ᱱᱮᱛᱨᱤᱛ ᱠᱟᱜ ᱵᱚᱱ᱾ ᱱᱮᱛᱟᱨ ᱢᱟ ᱛᱤᱱᱟᱹᱜ ᱯᱟᱲᱦᱟᱣ ᱤᱫᱤᱜ ᱠᱟᱱ ᱵᱚᱱ, ᱤᱠᱷᱟᱹ ᱥᱚᱢᱟᱡᱽ ᱠᱚ ᱞᱟᱹᱜᱤᱫ ᱛᱮ, ᱫᱤᱥᱚᱢ ᱞᱟᱹᱜᱤᱫ ᱛᱮ ᱟᱵᱚ ᱦᱚᱲ ᱦᱚᱯᱚᱱᱟᱜ ᱱᱮᱛᱨᱤᱛ ᱨᱮ ᱪᱮᱫ ᱜᱮ ᱵᱟᱝ ᱦᱩᱭᱩᱜ ᱠᱟᱱ ᱛᱟᱵᱚᱱᱟ᱾ ᱥᱟᱹᱨᱤ ᱠᱟᱛᱷᱟ ᱠᱟᱱᱟ ᱥᱮ ᱵᱟᱝ? ᱛᱤᱱᱟᱹᱜ ᱯᱟᱲᱦᱟᱣ ᱤᱫᱤᱜ ᱠᱟᱱᱟ ᱵᱚᱱ, ᱩᱱᱟᱹᱜ ᱜᱮ ᱥᱚᱢᱟᱡᱽ ᱠᱷᱚᱱ ᱥᱟᱺᱜᱤᱧ ᱪᱟᱞᱟᱣ ᱤᱫᱤᱜ ᱠᱟᱱᱟ ᱵᱚᱱ᱾ ᱚᱱᱟ ᱤᱭᱟᱹᱛᱮ ᱛᱮᱦᱮᱧ ᱟᱵᱚᱣᱟᱜ ᱥᱚᱢᱟᱡᱟᱜ ᱱᱚᱝᱠᱟ ᱥᱛᱷᱤᱛᱤ ᱢᱮᱱᱟᱜ ᱛᱟᱵᱚᱱᱟ᱾ ᱟᱫᱚ ᱱᱚᱣᱟ ᱚᱠᱟ ᱤᱛᱤᱦᱟᱥ ᱠᱟᱱ, ᱥᱟᱱᱛᱟᱲ ᱯᱟᱨᱜᱟᱱᱟ ᱤᱛᱤᱦᱟᱥ, ᱚᱱᱟ ᱫᱚ ᱥᱤᱨᱯ ᱥᱟᱱᱛᱟᱲ ᱯᱟᱨᱜᱟᱱᱟ ᱴᱚᱴᱷᱟᱣᱟᱜ ᱤᱛᱤᱦᱟᱥ ᱫᱚ ᱵᱟᱝ ᱠᱟᱱᱟ᱾ ᱚᱱᱟ ᱚᱠᱟ ᱤᱛᱤᱦᱟᱥ ᱠᱟᱱ, ᱠᱷᱟᱹᱞᱤ ᱡᱷᱟᱲᱠᱷᱚᱸᱰᱟᱜ ᱫᱚ ᱵᱟᱝ ᱠᱟᱱᱟ᱾ ᱱᱚᱣᱟ ᱫᱚ ᱚᱠᱟᱣᱟᱜ ᱤᱛᱤᱦᱟᱥ ᱠᱟᱱᱟ? ᱯᱩᱨᱟᱹ ᱫᱤᱥᱚᱢᱟᱜ ᱤᱛᱤᱦᱟᱥ ᱠᱟᱱᱟ᱾ ᱪᱮᱫᱟᱜ ᱠᱤ ᱫᱤᱥᱚᱢ ᱞᱟᱹᱜᱤᱫ ᱟᱵᱚᱨᱮᱱ ᱦᱚᱲ ᱦᱚᱯᱚᱱ ᱥᱤᱫᱟᱹ ᱠᱟᱹᱱᱦᱩ ᱪᱟᱸᱫᱽ ᱵᱷᱟᱭᱨᱚ 30,000 ᱠᱷᱚᱱ ᱪᱮᱛᱟᱱ ᱫᱤᱥᱚᱢ ᱞᱟᱹᱜᱤᱫ ᱞᱟᱹᱲᱦᱟᱹᱭ ᱱᱟᱠᱚ᱾ ᱚᱱᱟ ᱞᱟᱹᱜᱤᱫ ᱱᱚᱣᱟ ᱫᱚ ᱠᱷᱟᱹᱞᱤ ᱥᱟᱱᱛᱟᱲ ᱦᱚᱯᱚᱱ ᱞᱟᱹᱜᱤᱫ ᱫᱚ ᱵᱟᱝ, ᱱᱚᱣᱟ ᱫᱚ ᱯᱩᱨᱟᱹ ᱫᱤᱥᱚᱢ ᱞᱟᱹᱜᱤᱫ ᱞᱟᱹᱲᱦᱟᱹᱭ ᱛᱟᱦᱮᱸ ᱠᱟᱱᱟ᱾ ᱚᱱᱟ ᱞᱟᱹᱜᱤᱫ ᱱᱚᱣᱟ ᱟᱠᱷᱲᱟ ᱡᱚᱛᱚ ᱥᱚᱝᱜᱚᱴᱷᱚᱱ ᱟᱵᱚᱣᱟᱜ ᱢᱮᱱᱟᱜ ᱛᱟᱵᱚᱱ, ᱟᱭᱢᱟ ᱥᱚᱝᱜᱚᱴᱷᱚᱱ ᱦᱮᱡ ᱠᱟᱱ ᱵᱚᱱ, ᱡᱚᱛᱚ ᱥᱮᱫ ᱠᱷᱚᱱ ᱱᱚᱣᱟ ᱢᱟᱝ ᱫᱚᱦᱚᱭ ᱵᱚᱱ ᱫᱷᱤᱨᱮ ᱫᱷᱤᱨᱮ ᱚᱠᱟ ᱥᱟᱱᱛᱟᱲ ᱯᱟᱨᱜᱟᱱᱟ ᱥᱛᱷᱟᱯᱱᱟ ᱫᱤᱵᱚᱥ ᱠᱟᱱ ᱛᱟᱵᱚᱱ, ᱚᱱᱟ ᱥᱚᱨᱠᱟᱨ ᱢᱟᱱᱟᱣ᱾ ᱴᱷᱤᱠᱚᱜᱼᱟ ᱥᱮ ᱵᱟᱝ? ᱪᱮᱫ ᱞᱮᱠᱟ ᱦᱩᱞ ᱫᱤᱵᱚᱥ ᱢᱟᱱᱟᱣᱮᱫ ᱠᱚ ᱦᱟᱱᱮ ᱵᱷᱚᱜᱽᱱᱟᱰᱤ ᱨᱮ, ᱴᱷᱤᱠ ᱜᱮᱭᱟ? ᱚᱱᱮ ᱚᱱᱠᱟ ᱥᱟᱱᱛᱟᱲ ᱯᱟᱨᱜᱟᱱᱟ ᱥᱛᱷᱟᱯᱱᱟ ᱫᱤᱵᱚᱥ ᱥᱚᱨᱠᱟᱨ ᱥᱮᱫ ᱠᱷᱚᱱ ᱱᱚᱰᱮ ᱥᱟᱱᱛᱟᱲ ᱯᱟᱨᱜᱟᱱᱟ ᱠᱟᱴᱷᱟ ᱨᱮ ᱢᱟᱱᱟᱣ ᱡᱟᱹᱨᱩᱲ᱾ ᱪᱮᱫ ᱥᱚᱦᱢᱚᱛ ᱜᱮᱭᱟ ᱵᱚᱱ? ᱴᱷᱤᱠᱚᱜᱼᱟ ᱥᱮ ᱵᱟᱝ? ᱡᱮᱥᱮ 30 ᱡᱩᱱ ᱦᱟᱸᱰᱮ ᱢᱟᱱᱟᱣ ᱫᱟᱠᱚ ᱦᱩᱞ ᱫᱤᱵᱚᱥ, ᱤᱠᱟᱹ ᱦᱩᱞ ᱫᱤᱵᱚᱥᱟᱜ ᱚᱠᱟ ᱯᱨᱚᱛᱤᱯᱷᱚᱞ ᱠᱟᱱ, ᱦᱩᱞ ᱫᱤᱵᱚᱥ ᱢᱟᱱᱟᱣ ᱦᱩᱞ ᱠᱮᱫᱟ ᱵᱚᱱ, ᱪᱮᱫ ᱧᱟᱢ ᱠᱮᱫᱟ ᱵᱚᱱ? ᱛᱚᱵᱮ ᱱᱚᱣᱟ ᱥᱟᱱᱛᱟᱲ ᱯᱟᱨᱜᱟᱱᱟ ᱚᱠᱟ ᱴᱚᱴᱷᱟ ᱠᱟᱱ, ᱚᱱᱟ ᱧᱟᱢ ᱠᱮᱫᱟ ᱵᱚᱱ᱾ ᱱᱚᱣᱟ ᱫᱚ ᱟᱹᱰᱤ ᱞᱟᱹᱴᱩ ᱤᱛᱤᱦᱟᱥ ᱠᱟᱱ ᱛᱟᱵᱚᱱᱟ᱾ ᱤᱠᱟᱹ ᱟᱵᱚᱨᱮᱱ ᱚᱠᱚᱭ ᱞᱟᱦᱟ ᱟᱠᱟᱱ ᱠᱚ, ᱯᱟᱲᱦᱟᱣ ᱟᱠᱟᱱ ᱠᱚ, ᱩᱱᱠᱩ ᱟᱵᱚᱣᱟᱜ ᱤᱛᱤᱦᱟᱥ ᱫᱚ ᱵᱟᱠᱚ ᱞᱟᱹᱭ ᱟᱵᱚᱱ ᱠᱟᱱᱟ ᱠᱚ᱾ ᱥᱟᱹᱨᱤ ᱠᱟᱛᱷᱟ ᱠᱟᱱᱟ ᱥᱮ ᱵᱟᱝ? ᱱᱤᱛ ᱫᱷᱟᱹᱵᱤᱡ ᱥᱟᱱᱛᱟᱲ ᱯᱟᱨᱜᱟᱱᱟ ᱟᱭᱢᱟ ᱦᱚᱲ ᱵᱟᱵᱚᱱ ᱵᱟᱰᱟᱭ ᱠᱟᱱ ᱛᱟᱦᱮᱸ ᱠᱟᱱᱟ, ᱟᱭᱢᱟ ᱦᱚᱲ ᱱᱚᱣᱟ ᱥᱟᱱᱛᱟᱲ ᱠᱟᱴᱟ ᱯᱩᱠᱷᱟᱹᱨ ᱦᱚᱸ ᱵᱟᱵᱚᱱ ᱵᱟᱰᱟᱭ ᱠᱟᱫᱟ ᱵᱚᱱ᱾ ᱟᱫᱚ ᱱᱚᱣᱟ ᱱᱮᱦᱚᱨ ᱠᱤ ᱱᱚᱣᱟ ᱚᱠᱟ ᱥᱟᱱᱛᱟᱲ ᱠᱟᱴᱟ ᱚᱠᱟ ᱯᱩᱠᱷᱟᱹᱨ ᱠᱟᱱ ᱛᱟᱵᱚᱱ, ᱱᱚᱣᱟ ᱦᱚᱸ ᱟᱵᱚᱣᱟᱜ ᱤᱛᱤᱦᱟᱥ ᱠᱟᱱ ᱛᱟᱵᱚᱱᱟ᱾ ᱡᱩᱱ ᱨᱮ ᱟᱵᱚ ᱪᱮᱛᱟᱱ ᱨᱮ ᱟᱝᱨᱮᱡᱽ ᱥᱚᱨᱠᱟᱨ ᱫᱣᱟᱨᱟ ᱟᱹᱰᱤ ᱟᱸᱴ ᱥᱳᱥᱚᱱ ᱠᱩᱪᱞᱚᱱ ᱦᱩᱭᱱᱟ᱾ ᱩᱱ ᱥᱚᱢᱚᱭ ᱟᱵᱚᱨᱮᱱ ᱦᱚᱲ ᱦᱚᱯᱚᱱ, ᱩᱱᱠᱩ ᱫᱚ ᱛᱟᱲᱟᱢ ᱛᱮ ᱱᱚᱰᱮ ᱠᱷᱚᱡ ᱯᱟᱨᱚᱢᱚᱜ ᱠᱟᱱ ᱛᱟᱦᱮᱸ ᱠᱟᱱᱟ ᱠᱚ᱾ ᱩᱱ ᱡᱚᱠᱷᱟᱡ ᱚᱱᱟ ᱦᱮᱰ ᱚᱯᱷᱤᱥ ᱫᱚ ᱛᱟᱦᱮᱸ ᱠᱟᱱᱟ ᱥᱚᱨᱠᱟᱨ, ᱱᱩᱠᱩ ᱥᱚᱨᱠᱟᱨᱟᱜ ᱫᱚ ᱠᱟᱞᱠᱟᱛᱟ᱾ ᱚᱸᱰᱮ ᱱᱟᱹᱞᱤᱥ ᱞᱟᱹᱜᱤᱫ, ᱚᱸᱰᱮ ᱵᱤᱨᱳᱫᱷ ᱞᱟᱹᱜᱤᱫ ᱟᱵᱚᱨᱮᱱ ᱦᱚᱲ ᱦᱚᱯᱚᱱ 1000 ᱠᱷᱚᱡ ᱪᱮᱛᱟᱱ ᱚᱸᱰᱮ ᱠᱷᱚᱡ ᱪᱟᱞᱟᱜ ᱠᱟᱱ ᱛᱟᱦᱮᱸ ᱠᱟᱱᱟ ᱠᱚ ᱠᱤ ᱵᱟᱝ, ᱚᱠᱟ ᱚᱛᱛᱟᱪᱟᱨ ᱟᱵᱚ ᱪᱮᱛᱟᱱ ᱨᱮ ᱚᱛᱛᱟᱪᱟᱨᱮᱫ ᱯᱮ, ᱱᱚᱣᱟ ᱚᱛᱛᱟᱪᱟᱨ ᱯᱮ ᱵᱚᱱᱫ ᱯᱮ᱾ ᱩᱱ ᱡᱚᱠᱷᱟᱡ ᱜᱮ ᱱᱩᱠᱩ ᱤᱝᱨᱮᱡᱽ ᱥᱚᱨᱠᱟᱨ ᱵᱟᱰᱟᱭ ᱠᱮᱫᱟ ᱠᱚ ᱠᱤ ᱟᱵᱚ ᱦᱚᱲ ᱦᱚᱯᱚᱱ 1000 ᱠᱷᱚᱡ ᱪᱮᱛᱟᱱ ᱦᱤᱡᱩᱜ ᱠᱟᱱᱟ ᱠᱚ ᱱᱚᱰᱮ ᱵᱤᱨᱳᱫᱷ ᱫᱚᱨᱡᱽ ᱞᱟᱹᱜᱤᱫ᱾ ᱩᱱ ᱥᱚᱢᱚᱭ ᱜᱮ ᱱᱚᱰᱮ ᱥᱩᱨ ᱨᱮᱜᱮ ᱡᱟᱭᱜᱟ ᱢᱮᱱᱟᱜᱼᱟ, ᱚᱸᱰᱮ ᱜᱮ ᱟᱵᱚ ᱛᱤᱱᱟᱹᱜ ᱦᱩᱞᱜᱟᱹᱨᱤᱭᱟᱹ ᱛᱟᱦᱮᱸ ᱠᱟᱱᱟ ᱵᱚᱱ, 1000 ᱠᱷᱚᱡ ᱪᱮᱛᱟᱱ ᱜᱚᱡ ᱦᱚᱪᱚᱭᱮᱱᱟ ᱵᱚᱱ, ᱥᱟᱹᱦᱤᱫ ᱱᱟ ᱵᱚᱱ᱾ ᱟᱨ ᱜᱚᱡ ᱠᱟᱛᱮ ᱚᱠᱟ ᱟᱵᱚᱣᱟᱜ ᱞᱟᱥ ᱛᱟᱦᱮᱸ ᱠᱟᱱ, ᱚᱱᱟ ᱫᱚ ᱱᱚᱣᱟ ᱯᱩᱠᱷᱨᱤ ᱨᱮᱜᱮ ᱪᱟᱰᱚ ᱠᱮᱫᱟ ᱠᱚ᱾ ᱱᱚᱣᱟ ᱚᱠᱟ ᱯᱩᱠᱷᱨᱤ ᱫᱟᱜ ᱫᱚ ᱧᱮᱞᱮᱫ ᱵᱚᱱ, ᱱᱚᱣᱟ ᱫᱚ ᱢᱮᱱᱟ ᱠᱚ ᱩᱱ ᱥᱚᱢᱚᱭ ᱢᱟᱭᱟᱢ ᱛᱮ ᱯᱩᱨᱟᱹ ᱫᱟᱜ ᱫᱚ ᱮᱠᱫᱚᱢ ᱯᱮᱨᱮᱡ ᱮᱱᱟ᱾ ᱟᱨ ᱤᱱᱟᱹ ᱯᱮᱨᱮᱡ ᱮᱱᱟ ᱠᱤ ᱱᱚᱰᱮ ᱥᱩᱨ ᱨᱮ ᱜᱟᱰᱟ ᱦᱚᱸ ᱢᱮᱱᱟᱜᱼᱟ, ᱚᱸᱰᱮ ᱫᱷᱟᱹᱵᱤᱡ ᱟᱹᱛᱩ ᱪᱟᱞᱟᱣ ᱮᱱᱟ ᱠᱚ᱾ ᱚᱠᱚᱭ ᱟᱵᱚ ᱫᱤᱥᱚᱢ ᱞᱟᱹᱜᱤᱫ, ᱟᱵᱚ ᱞᱟᱹᱜᱤᱫ ᱞᱟᱹᱲᱦᱟᱹᱭ ᱱᱟᱠᱚ, ᱢᱟᱭᱟᱢ ᱟᱹᱛᱩ ᱠᱮᱫᱟ ᱠᱚ, ᱪᱮᱫ ᱩᱱᱠᱩ ᱞᱟᱹᱜᱤᱫ ᱢᱤᱫ ᱫᱤᱱ ᱫᱚ ᱵᱟᱵᱚᱱ ᱮᱢ ᱫᱟᱲᱮᱭᱟᱜᱼᱟ ᱵᱚᱱ? ᱮᱢ ᱫᱟᱲᱮᱭᱟᱜ ᱜᱮᱭᱟ ᱵᱚᱱ ᱛᱚ? ᱟᱫᱚ ᱱᱚᱣᱟ ᱜᱚᱴᱟᱭ ᱵᱚᱱ ᱟᱨ ᱯᱨᱚᱪᱟᱨ ᱵᱚᱱ᱾ ᱚᱠᱚᱭ ᱫᱤᱥᱚᱢ ᱞᱟᱹᱜᱤᱫ ᱞᱟᱹᱲᱦᱟᱹᱭ ᱱᱟᱠᱚ, ᱟᱵᱚ ᱥᱚᱢᱟᱡᱽ ᱞᱟᱹᱜᱤᱫ ᱞᱟᱹᱲᱦᱟᱹᱭ ᱱᱟᱠᱚ, ᱠᱚᱢ ᱥᱮ ᱠᱚᱢ ᱩᱱᱠᱩ ᱞᱟᱹᱜᱤᱫ ᱢᱤᱫ ᱫᱤᱱ ᱟᱵᱚ ᱱᱚᱰᱮ ᱥᱟᱱᱛᱟᱞ ᱠᱟᱴᱟ ᱯᱩᱠᱷᱟᱨ ᱨᱮ 22 ᱰᱤᱥᱮᱢᱵᱚᱨ ᱨᱮ ᱦᱮᱡ ᱠᱟᱛᱮ ᱱᱚᱰᱮ ᱢᱟᱱᱟᱣ ᱵᱚᱱ᱾ ᱟᱭᱢᱟ ᱦᱚᱲ ᱫᱚ ᱱᱚᱣᱟ ᱦᱚᱸ ᱦᱩᱫᱤᱥ ᱫᱟᱵᱚᱱ, ᱫᱩᱢᱠᱟᱹ ᱨᱮ ᱢᱟᱱᱟᱣ ᱞᱮᱠᱷᱟᱡ ᱵᱟᱝ ᱡᱩᱛᱩᱜᱼᱟ, ᱯᱚᱧᱪᱟᱭᱮᱛ ᱨᱮ ᱢᱟᱱᱟᱣ ᱞᱮᱠᱷᱟᱡ ᱵᱟᱝ ᱡᱩᱛᱩᱜᱼᱟ᱾ ᱱᱚᱰᱮ ᱢᱟᱱᱟᱣ ᱫᱚ ᱢᱤᱫᱴᱮᱡ ᱜᱮ ᱩᱫᱽᱫᱮᱥ ᱛᱟᱦᱮᱸ ᱠᱟᱱᱟ ᱠᱤ ᱥᱟᱱᱛᱟᱲ ᱯᱟᱨᱜᱟᱱᱟ ᱚᱠᱟ ᱥᱛᱷᱟᱯᱱᱟ ᱫᱤᱵᱚᱥ ᱠᱟᱱ, ᱱᱚᱣᱟ ᱥᱚᱨᱠᱟᱨ ᱫᱷᱟᱹᱵᱤᱡ ᱟᱣᱟᱡᱽ ᱪᱟᱞᱟᱜ ᱠᱤ ᱱᱚᱣᱟ ᱚᱠᱟ ᱥᱛᱷᱟᱯᱱᱟ ᱫᱤᱵᱚᱥ ᱠᱟᱱ, ᱱᱚᱣᱟ ᱢᱟᱱᱟᱣ ᱢᱮ᱾ ᱚᱱᱟ ᱥᱚᱸᱜᱮ ᱥᱚᱸᱜᱮ ᱛᱮ ᱥᱟᱱᱛᱟᱲ ᱠᱟᱴᱟ ᱯᱩᱠᱷᱟᱨ ᱚᱠᱟ ᱢᱮᱱᱟᱜ ᱛᱟᱵᱚᱱ, ᱟᱭᱢᱟ ᱦᱚᱲ ᱵᱟᱠᱚ ᱵᱟᱰᱟᱭᱟ ᱠᱚ᱾ ᱡᱩᱫᱤ ᱱᱚᱰᱮ ᱥᱟᱱᱛᱟᱲ ᱨᱮᱱᱟᱜ ᱥᱛᱷᱟᱯᱱᱟ ᱫᱤᱵᱚᱥ ᱨᱮ ᱦᱤᱡᱩᱜ ᱠᱷᱟᱡ ᱡᱚᱛᱚ ᱦᱚᱲ, ᱛᱚᱵᱮ ᱵᱟᱨᱭᱟ ᱯᱨᱚᱪᱟᱨ ᱦᱩᱭᱩᱜ ᱛᱟᱵᱚᱱᱟ᱾ ᱚᱱᱟ ᱥᱟᱱᱛᱟᱲ ᱠᱟᱴᱟᱣᱟᱜ ᱦᱚᱸ ᱯᱨᱚᱪᱟᱨ ᱦᱩᱭᱩᱜᱼᱟ ᱟᱡᱛᱮ ᱟᱡ, ᱟᱨ ᱚᱠᱟ ᱥᱟᱱᱛᱟᱲ ᱨᱮᱱᱟᱜ ᱥᱛᱷᱟᱯᱱᱟ ᱫᱤᱵᱚᱥ ᱠᱟᱱ, ᱚᱱᱟ ᱦᱚᱸ ᱦᱩᱭᱩᱜᱼᱟ᱾ ᱚᱱᱟ ᱞᱟᱹᱜᱤᱫ ᱟᱹᱰᱤ ᱠᱩᱨᱩᱢᱩᱴᱩ ᱠᱟᱛᱮ ᱡᱚᱛᱚ ᱥᱮᱫ ᱠᱷᱚᱡ ᱱᱚᱣᱟ ᱜᱮ ᱠᱩᱨᱩᱢᱩᱴᱩ ᱦᱩᱭᱱᱟ ᱠᱤ ᱡᱚᱛᱚ ᱦᱚᱲ ᱱᱚᱰᱮ ᱡᱟᱨᱣᱟᱜ ᱵᱚᱱ᱾ ᱟᱨ ᱵᱷᱟᱵᱽᱱᱟ ᱠᱟᱛᱷᱟ ᱫᱚ ᱵᱟᱝ ᱠᱟᱱ ᱛᱟᱵᱚᱱᱟ, ᱦᱩᱭ ᱫᱟᱲᱮᱭᱟᱜᱼᱟ ᱟᱭᱢᱟ ᱦᱚᱲ ᱦᱩᱫᱤᱥ ᱫᱟᱵᱚᱱ ᱱᱚᱜᱼᱚᱭ ᱢᱟ ᱟᱹᱰᱤ ᱠᱚᱢ ᱜᱮ ᱦᱚᱲ ᱢᱟ ᱢᱮᱱᱟᱜ ᱵᱚᱱ᱾ ᱤᱠᱟᱹ ᱡᱟᱦᱟᱱᱟᱜ ᱜᱮ ᱠᱟᱨᱡᱚᱠᱨᱚᱢ ᱮᱦᱚᱵ ᱨᱮ ᱦᱩᱭᱩᱜ, ᱚᱱᱟ ᱫᱚ ᱤᱱᱟᱹᱜ ᱩᱥᱟᱹᱨᱟ ᱫᱚ ᱵᱟᱝ ᱧᱟᱢᱚᱜᱼᱟ᱾ ᱤᱧ ᱫᱚ ᱚᱱᱟ ᱦᱩᱞ ᱫᱤᱵᱚᱥ ᱡᱮ ᱢᱟᱱᱟᱜ ᱠᱟᱱ, ᱚᱱᱟᱣᱟᱜ ᱦᱚᱸ ᱥᱚᱢᱚᱭ ᱨᱮ ᱤᱧ ᱦᱚᱸ ᱟᱱᱫᱳᱞᱚᱱ ᱨᱮ ᱛᱟᱦᱮᱸ ᱠᱟᱱᱟᱞᱮ᱾ ᱟᱞᱮ ᱦᱚᱸ ᱱᱚᱰᱮ ᱠᱷᱚᱱ ᱛᱟᱲᱟᱢ ᱡᱟᱛᱨᱟᱭᱮᱫ ᱛᱟᱦᱮᱸ ᱠᱟᱱᱟᱞᱮ, ᱫᱩᱢᱠᱟᱹ ᱠᱷᱚᱱ ᱵᱷᱚᱜᱽᱱᱟᱰᱤ ᱛᱟᱲᱟᱢ ᱡᱟᱛᱨᱟ᱾ ᱟᱨ ᱡᱚᱛᱚ ᱦᱚᱲ ᱥᱚᱸᱜᱮ ᱜᱚᱲᱚ ᱜᱚᱯᱚᱲᱚ ᱛᱮ ᱤᱱᱟᱹᱜ ᱦᱚᱲ ᱚᱸᱰᱮ ᱥᱟᱺᱜᱤᱧ ᱥᱮ ᱥᱟᱺᱜᱤᱧ ᱪᱟᱞᱟᱣ ᱱᱟᱠᱚ, ᱚᱠᱟ ᱥᱚᱨᱠᱟᱨ ᱵᱟᱭ ᱢᱮᱫ ᱞᱩᱛᱩᱨᱮᱫ ᱛᱟᱦᱮᱸ ᱠᱟᱱ, ᱚᱸᱰᱮ ᱧᱮᱞ ᱦᱩᱭᱮᱱ ᱛᱟᱭᱟ, ᱢᱮᱫ ᱞᱩᱛᱩᱨ ᱦᱩᱭᱮᱱ ᱛᱟᱭᱟ᱾ ᱟᱨ ᱚᱸᱰᱮ ᱥᱚᱨᱠᱟᱨ ᱢᱟᱱᱟᱣ ᱦᱩᱭᱮᱱ ᱛᱟᱭᱟ ᱠᱤ ᱵᱟᱝ, 30 ᱡᱩᱱ ᱫᱚ ᱥᱟᱱᱛᱷᱟᱞ ᱦᱩᱞ ᱫᱤᱵᱚᱥ ᱠᱟᱱ ᱛᱟᱵᱚᱱᱟ᱾ ᱤᱠᱷᱟᱹᱱ ᱱᱤᱛᱚᱜ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱢᱮᱱᱟᱜ ᱛᱟᱵᱚᱱᱟ᱾ ᱚᱱᱟ ᱞᱟᱹᱜᱤᱫ ᱟᱵᱚ ᱡᱚᱛᱚ ᱦᱚᱲ ᱢᱤᱞᱟᱹᱣ ᱠᱟᱛᱮ ᱱᱚᱣᱟ ᱱᱮᱦᱚᱨᱚᱜ ᱵᱚᱱ ᱥᱚᱨᱠᱟᱨ ᱴᱷᱮᱱ, ᱚᱠᱟ ᱥᱟᱱᱛᱷᱟᱞ ᱯᱟᱨᱜᱟᱱᱟ ᱥᱛᱷᱟᱯᱚᱱᱟ ᱫᱤᱵᱚᱥ ᱠᱟᱱ, ᱚᱱᱟ ᱠᱚᱢ ᱥᱮ ᱠᱚᱢ ᱥᱚᱨᱠᱟᱨ ᱢᱟᱱᱱᱚᱛᱟ ᱮᱢᱚᱜ ᱟᱨ ᱱᱚᱣᱟ ᱚᱠᱟ ᱫᱤᱵᱚᱥ ᱠᱟᱱ, ᱞᱟᱹᱴᱩ ᱠᱷᱚᱡ ᱞᱟᱹᱴᱩ ᱡᱚᱛᱚ ᱴᱷᱮᱡ ᱱᱚᱣᱟ ᱢᱟᱱᱟᱣ, ᱟᱨ ᱵᱤᱥᱮᱥ ᱠᱟᱨ ᱱᱚᱣᱟ ᱥᱟᱱᱛᱷᱟᱞ ᱠᱟᱴᱟ ᱚᱠᱟ ᱯᱩᱠᱷᱟᱹᱨ ᱠᱟᱱ ᱛᱟᱵᱚᱱ, ᱚᱸᱰᱮ ᱢᱟᱱᱮ 22 ᱰᱤᱥᱮᱢᱵᱚᱨ ᱥᱟᱱᱛᱷᱟᱞ ᱯᱟᱨᱜᱟᱱᱟ ᱥᱛᱷᱟᱯᱚᱱᱟ ᱫᱤᱵᱚᱥ ᱨᱮ ᱡᱟᱹᱨᱩᱲ ᱢᱟᱱᱟᱣ᱾ ᱟᱫᱚ ᱪᱮᱫ ᱞᱮᱠᱟ, ᱴᱷᱤᱠ ᱜᱮ ᱛᱟᱵᱚᱱᱟ ᱛᱚ? ᱱᱩᱭ ᱵᱟᱹᱵᱩ ᱠᱚᱲᱟ ᱟᱵᱚᱨᱮᱱ ᱞᱟᱹᱭ ᱠᱮᱫ ᱛᱟᱵᱚᱱᱟᱭ, ᱚᱱᱟ ᱵᱟᱨᱮ ᱛᱮᱦᱚᱸ ᱢᱤᱫ ᱵᱟᱨ ᱚᱠᱟ ᱢᱟᱝ ᱞᱟᱹᱭ ᱠᱮᱫ ᱛᱟᱵᱚᱱ, ᱚᱱᱟ ᱵᱟᱨᱮ ᱛᱮᱦᱚᱸ ᱛᱷᱚᱲᱟ ᱵᱤᱥᱛᱨᱤᱛ ᱞᱟᱹᱭ᱾ ᱚᱱᱟ संथाल परगना स्थापना दिवस को राजकीय और राष्ट्रीय स्तर पर मान्यता मिले, राष्ट्रीय और राजकीय पर्व घोषित किया जाए। ᱢᱟᱱᱮ ᱚᱠᱟ ᱥᱟᱱᱛᱷᱟᱞ ᱯᱟᱨᱜᱟᱱᱟ ᱥᱛᱷᱟᱯᱚᱱᱟ ᱫᱤᱵᱚᱥ 22 ᱰᱤᱥᱮᱢᱵᱚᱨ ᱠᱟᱱ ᱛᱟᱵᱚᱱ, ᱚᱱᱟ ᱟᱵᱚᱣᱟᱜ ᱱᱚᱣᱟ ᱵᱟᱝ ᱠᱟᱱ ᱛᱟᱵᱚᱱᱟ, ᱠᱷᱟᱹᱞᱤ ᱡᱷᱟᱲᱠᱷᱚᱸᱰ ᱨᱮᱫᱚ ᱵᱟᱝ, ᱱᱚᱣᱟ ᱫᱚ ᱯᱩᱨᱟᱹ ᱫᱤᱥᱚᱢ ᱨᱮ ᱢᱟᱱᱟᱣ ᱡᱟᱹᱨᱩᱲ᱾ ᱪᱮᱫᱟᱜ ᱠᱤ ᱱᱚᱣᱟ ᱫᱚ ᱤᱛᱤᱦᱟᱥ ᱠᱟᱱᱟ, ᱤᱝᱨᱮᱡᱽ ᱵᱤᱨᱩᱫᱽ ᱨᱮ ᱱᱚᱣᱟ ᱫᱚ ᱞᱟᱹᱲᱦᱟᱹᱭ ᱱᱟᱵᱚᱱ, ᱡᱟᱦᱟᱱ ᱟᱵᱚ ᱦᱚᱲ ᱦᱚᱯᱚᱱ ᱞᱟᱹᱜᱤᱫ ᱫᱚ ᱵᱟᱝ, ᱫᱤᱥᱚᱢ ᱞᱟᱹᱜᱤᱫ ᱞᱟᱹᱲᱦᱟᱹᱭ ᱱᱟᱵᱚᱱ᱾ ᱟᱫᱚ ᱫᱤᱥᱚᱢ ᱢᱟ ᱯᱩᱨᱟᱹ ᱵᱷᱟᱨᱚᱛ ᱠᱟᱱ, ᱟᱫᱚ ᱱᱚᱣᱟ ᱜᱮ ᱱᱮᱦᱚᱨ ᱦᱩᱭᱩᱜ ᱠᱟᱱᱟ ᱠᱤ ᱵᱟᱝ ᱥᱚᱨᱠᱟᱨ ᱱᱚᱣᱟ ᱢᱟᱱᱟᱣ ᱠᱤ ᱵᱟᱝ ᱯᱩᱨᱟᱹ ᱫᱤᱥᱚᱢ ᱨᱮ, ᱢᱟᱱᱮ ᱟᱵᱚᱣᱟᱜ ᱨᱟᱡᱽ ᱨᱮᱢᱟ ᱢᱟᱱᱟᱣ ᱜᱮ ᱥᱚᱨᱠᱟᱨ, ᱚᱱᱟ ᱥᱚᱸᱜᱮ ᱥᱚᱸᱜᱮ ᱯᱩᱨᱟᱹ ᱫᱤᱥᱚᱢ ᱨᱮ ᱥᱟᱱᱛᱟᱲ ᱯᱟᱨᱜᱟᱱᱟ ᱥᱛᱷᱟᱯᱚᱱᱟ ᱫᱤᱵᱚᱥ ᱢᱟᱱᱟᱣ᱾ ᱫᱚᱥᱟᱨ ᱫᱚ ᱠᱟᱱ ᱛᱟᱵᱚᱱᱟ ᱚᱠᱟ ᱥᱟᱱᱛᱷᱟᱞ ᱠᱟᱴᱟ ᱯᱩᱠᱷᱟᱹᱨ ᱢᱮᱱᱟᱜ ᱛᱟᱵᱚᱱ, ᱱᱚᱰᱮ ᱥᱚᱨᱠᱟᱨ ᱥᱮᱫ ᱠᱷᱚᱱ ᱱᱚᱣᱟ ᱱᱮᱦᱚᱨ ᱟᱵᱚᱣᱟᱜ ᱢᱟᱝ ᱢᱮᱱᱟᱜ ᱛᱟᱵᱚᱱᱟ ᱠᱤ ᱥᱟᱱᱛᱟᱲ ᱯᱟᱨᱜᱟᱱᱟ ᱥᱛᱷᱟᱯᱚᱱᱟ ᱫᱤᱵᱚᱥ ᱨᱮ ᱱᱚᱰᱮ ᱦᱚᱸ ᱠᱟᱨᱡᱚᱠᱨᱚᱢ ᱦᱩᱭᱩᱜ, ᱢᱮᱞᱟ ᱦᱩᱭᱩᱜ, ᱡᱟᱦᱟᱸ ᱞᱮᱠᱟ 30 ᱡᱩᱱ ᱦᱩᱭᱩᱜ ᱠᱟᱱᱟ ᱵᱷᱚᱜᱽᱱᱟᱰᱤ ᱨᱮ, ᱚᱱᱮ ᱚᱱᱠᱟ 22 ᱰᱤᱥᱮᱢᱵᱚᱨ ᱚᱱᱟ ᱛᱚᱨᱡᱽ ᱛᱮᱜᱮ ᱱᱚᱰᱮ ᱢᱮᱞᱟ ᱥᱚᱨᱠᱟᱨ ᱥᱮᱫ ᱠᱷᱚᱱ ᱦᱩᱭ ᱡᱟᱹᱨᱩᱲ᱾ ᱦᱩᱭ ᱡᱟᱹᱨᱩᱲᱟ ᱥᱮ ᱵᱟᱝ? ᱮᱠᱫᱚᱢ ᱦᱩᱭ ᱡᱟᱹᱨᱩᱲ ᱜᱮᱭᱟ᱾ ᱡᱮᱛᱮ ᱱᱚᱰᱮ ᱟᱭᱢᱟ ᱜᱩᱢᱱᱟᱢ, ᱚᱠᱚᱭᱟᱜ ᱫᱚ ᱧᱩᱛᱩᱢ ᱵᱟᱵᱚᱱ ᱵᱟᱰᱟᱭᱟᱵᱚᱱ, 1000 ᱠᱷᱚᱱ ᱪᱮᱛᱟᱱ ᱟᱵᱚᱨᱮᱱ ᱦᱩᱞᱜᱟᱹᱨᱤᱭᱟᱹ ᱠᱚ, ᱥᱟᱹᱦᱤᱫ ᱮᱱ ᱛᱟᱵᱚᱱᱟ ᱠᱚ᱾ ᱚᱠᱚᱭ ᱞᱟᱹᱜᱤᱫ? ᱟᱵᱚ ᱞᱟᱹᱜᱤᱫ᱾ ᱩᱱᱠᱩ ᱥᱟᱹᱦᱤᱫ ᱱᱟᱠᱚ, ᱟᱫᱚ ᱠᱚᱢ ᱥᱮ ᱠᱚᱢ ᱚᱸᱰᱮ ᱥᱟᱹᱦᱤᱫ ᱥᱢᱟᱨᱚᱠ ᱦᱩᱭᱩᱜ, ᱡᱟᱦᱟᱸ ᱛᱮ ᱟᱵᱚ ᱩᱱᱠᱩ ᱜᱩᱢᱱᱟᱢ ᱥᱟᱹᱦᱤᱫᱟᱜ ᱧᱩᱛᱩᱢ ᱛᱮ ᱰᱚᱵᱚᱜ ᱡᱟᱦᱟᱨ ᱵᱚᱸᱜᱟ ᱵᱩᱨᱩ ᱫᱟᱲᱮᱭᱟᱜ ᱵᱚᱱ᱾ ᱴᱷᱤᱠ ᱜᱮᱭᱟ ᱛᱚ? ᱱᱚᱣᱟ ᱥᱟᱹᱦᱤᱫ ᱥᱢᱟᱨᱚᱠ ᱦᱩᱭ ᱡᱟᱹᱨᱩᱲᱟ᱾ ᱟᱨ ᱚᱱᱟ ᱥᱚᱸᱜᱮ ᱥᱚᱸᱜᱮ ᱛᱮ ᱱᱚᱣᱟ ᱦᱚᱸ ᱢᱟᱱ ᱫᱚᱦᱚ ᱦᱩᱭᱩᱜ ᱠᱟᱱᱟ, ᱚᱠᱟ ᱥᱟᱱᱛᱟᱞ ᱠᱟᱴᱟ ᱚᱠᱟ ᱯᱩᱠᱷᱟᱹᱨ ᱠᱟᱱ ᱛᱟᱵᱚᱱ, ᱱᱚᱣᱟ ᱫᱚ ᱤᱛᱤᱦᱟᱥ ᱠᱟᱱ ᱛᱟᱵᱚᱱᱟ᱾ ᱟᱨ ᱱᱚᱣᱟ ᱫᱚ ᱠᱷᱟᱹᱞᱤ ᱡᱷᱟᱲᱠᱷᱚᱸᱰ ᱥᱚᱨᱠᱟᱨ ᱫᱚ ᱵᱟᱝ, ᱠᱮᱱᱫᱨᱚ ᱥᱚᱨᱠᱟᱨ ᱦᱚᱸ ᱱᱚᱣᱟ ᱢᱟᱱᱟᱣ ᱛᱟᱵᱚᱱ᱾ ᱢᱟᱱᱮ ᱨᱟᱥᱴᱨ ᱫᱷᱚᱨᱚᱦᱚᱨ ᱯᱩᱨᱟᱹ ᱫᱤᱥᱚᱢ ᱞᱟᱹᱜᱤᱫ ᱱᱚᱣᱟ ᱚᱠᱟ ᱥᱟᱱᱛᱟᱞ ᱠᱟᱴᱟ ᱯᱩᱠᱷᱟᱹᱨ ᱠᱟᱱ, ᱱᱚᱣᱟ ᱢᱟᱱᱟᱣ ᱟᱨ ᱢᱟᱱᱭᱚᱛᱟ ᱠᱮᱱᱫᱨᱚ ᱟᱨ ᱨᱟᱡᱽ ᱥᱚᱨᱠᱟᱨ ᱵᱟᱱᱟᱨ ᱮᱢ ᱠᱚᱜᱮ᱾ ᱟᱨ ᱚᱱᱟ ᱥᱚᱸᱜᱮ ᱱᱚᱣᱟ ᱢᱩᱪᱟᱹᱫ ᱨᱮᱫᱚ ᱱᱚᱣᱟ ᱢᱟᱝ ᱢᱮᱱᱟᱜ ᱛᱟᱵᱚᱱᱟ, ᱟᱵᱚᱨᱮᱱ ᱥᱣᱚᱛᱚᱱᱛᱨᱚᱛᱟ ᱥᱮᱱᱟᱱᱤ ᱥᱤᱫᱩ ᱢᱩᱨᱢᱩ, ᱠᱟᱹᱱᱦᱩ ᱢᱩᱨᱢᱩ, ᱪᱟᱸᱫᱽ ᱢᱩᱨᱢᱩ, ᱵᱷᱟᱭᱨᱚ ᱢᱩᱨᱢᱩ, ᱯᱷᱩᱞᱳ ᱢᱩᱨᱢᱩ, ᱡᱷᱟᱱᱚ ᱢᱩᱨᱢᱩ ᱣᱟᱜ ᱱᱚᱰᱮ ᱯᱨᱚᱛᱤᱢᱟ, ᱢᱟᱱᱮ ᱢᱩᱨᱛᱤ ᱱᱚᱰᱮ ᱵᱟᱹᱭᱴᱷᱟᱹ, ᱴᱷᱤᱠ ᱟᱪᱷᱮ ᱵᱟᱝ? ᱴᱷᱤᱠ ᱜᱮᱭᱟ ᱛᱚ? ᱱᱚᱰᱮ, ᱚᱸᱰᱮ ᱵᱟᱹᱭᱴᱷᱟᱹ᱾ ᱤᱠᱷᱟᱹᱱ ᱡᱩᱱ ᱫᱷᱟᱹᱵᱤᱡ ᱟᱵᱚ ᱵᱟᱵᱚᱱ ᱟᱱᱫᱳᱞᱚᱱᱟ, ᱵᱟᱵᱚᱱ, ᱡᱩᱱ ᱫᱷᱟᱹᱵᱤᱡ ᱟᱵᱚ ᱡᱚᱛᱚ ᱵᱞᱚᱠ ᱠᱷᱚᱡ ᱱᱚᱣᱟ ᱢᱟᱝ ᱵᱟᱵᱚᱱ ᱫᱚᱦᱚᱭᱟᱵᱚᱱ, ᱩᱱ ᱫᱷᱟᱹᱵᱤᱡ ᱥᱚᱨᱠᱟᱨ ᱫᱚ ᱵᱟᱭ ᱢᱟᱱᱟᱣᱟ᱾ ᱚᱱᱟ ᱞᱟᱹᱜᱤᱫ ᱤᱧ ᱡᱚᱛᱚ ᱴᱷᱮᱱ ᱱᱚᱣᱟ ᱱᱮᱦᱚᱨᱚᱜ ᱟᱹᱧ ᱠᱤ ᱫᱟᱭᱟ ᱠᱟᱛᱮ ᱡᱚᱛᱚ ᱦᱚᱲ ᱡᱟᱦᱟᱸ ᱡᱟᱦᱟᱸ ᱴᱷᱮᱡ ᱠᱚ ᱦᱮᱡ ᱡᱤᱛᱠᱟᱹᱨ, ᱡᱤᱛᱠᱟᱹᱨ᱾ ᱥᱟᱱᱛᱟᱲ ᱯᱟᱨᱜᱟᱱᱟ ᱥᱛᱷᱟᱯᱱᱟ ᱫᱤᱵᱚᱥ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾